ᱱᱚᱝᱠᱟ ᱞᱮᱠᱟᱛᱮ ᱱᱤᱛᱚᱜ ᱱᱚᱣᱟ ᱯᱚᱨᱚᱵᱽ ᱨᱮᱭᱟᱜ ᱨᱩᱯᱮ ᱫᱷᱟᱨᱚᱱᱮᱫ ᱠᱷᱟᱡ, ᱱᱚᱣᱟ ᱫᱚ ᱚᱠᱚᱭᱟᱜ ᱯᱚᱨᱚᱵᱽ ᱮᱢ ᱢᱮᱛᱟᱣᱟᱜ ᱠᱮᱭᱟ? ᱡᱚᱛᱚ ᱡᱟᱹᱛ ᱠᱚ ᱢᱟᱱᱟᱣᱮᱫ ᱠᱷᱟᱱ, ᱡᱚᱛᱚ ᱡᱟᱹᱛ ᱵᱚᱱ ᱢᱟᱱᱟᱣᱮᱫ ᱠᱷᱟᱡ, ᱦᱤᱱᱫᱩ, ᱢᱩᱥᱞᱤᱢ, ᱥᱤᱠᱷ, ᱤᱥᱟᱹᱭ, ᱱᱚᱣᱟ ᱤᱧᱟᱹᱜ ᱦᱩᱫᱤᱥ ᱞᱮᱠᱟᱛᱮ ᱵᱤᱥᱥᱚ ᱥᱛᱚᱨ ᱨᱮᱭᱟᱜ ᱢᱤᱫᱴᱮᱱ ᱱᱟᱣᱟ ᱵᱚᱪᱷᱚᱨ ᱯᱚᱨᱚᱵᱽ ᱱᱟᱦᱟᱜ ᱵᱟᱱᱟᱜ ᱠᱟᱱᱟ᱾ ᱟᱨ ᱯᱨᱚᱛᱮᱠ ᱵᱞᱚᱠ ᱨᱮ ᱱᱚᱣᱟ ᱟᱵᱚᱣᱟᱜ ᱵᱞᱚᱠ ᱵᱞᱚᱠ ᱨᱮ ᱤᱭᱟᱹ ᱛᱟᱦᱮᱸ ᱠᱟᱱᱟ, ᱯᱟᱹᱣᱨᱟᱹ ᱵᱷᱟᱹᱴᱤ ᱛᱟᱦᱮᱸ ᱠᱟᱱᱟ, ᱠᱚ ᱡᱮᱨᱮᱫ ᱟᱫ ᱛᱟᱦᱮᱱᱟ᱾ ᱟᱵᱚ ᱞᱟᱹᱜᱤᱫ ᱯᱟᱹᱣᱨᱟᱹ ᱵᱷᱟᱹᱴᱤ ᱫᱚ ᱚᱠᱚᱭ ᱟᱹᱜᱩ ᱞᱮᱫᱟ? ᱚᱠᱚᱭ ᱫᱚ ᱤᱝᱨᱮᱡᱽ ᱱᱚᱰᱮ ᱠᱚ ᱦᱮᱡ ᱞᱮᱱ, 100 ᱵᱚᱪᱷᱚᱨ ᱠᱚ ᱨᱟᱡᱽ ᱞᱮᱫ ᱛᱟᱦᱮᱸᱫ, ᱩᱱᱠᱩ ᱱᱚᱣᱟ ᱨᱮᱠᱚ ᱯᱷᱟᱸᱥᱟᱣ ᱟᱠᱟᱫ ᱵᱚᱱᱟ᱾ ᱛᱚ ᱠᱚᱨᱛᱟ ᱯᱮ ᱵᱟᱵᱟ ᱦᱩᱴ ᱥᱟᱵ ᱠᱷᱩᱸᱴ ᱡᱟᱢᱟ ᱵᱟᱸᱫᱤ, ᱦᱚᱸ ᱠᱚᱨᱛᱟ ᱯᱮ ᱵᱟᱵᱟ ᱡᱟᱜᱟ ᱡᱩᱢᱤ᱾ ᱛᱚᱵᱮ ᱵᱟ, ᱡᱚᱦᱟᱨ ᱜᱮ᱾ ᱦᱮᱸ, ᱡᱚᱦᱟᱨ ᱜᱮ᱾ ᱱᱚᱜᱼᱚᱭ ᱛᱮᱦᱮᱧ ᱢᱟ ᱱᱟᱦᱟᱜ ᱱᱟᱣᱟ ᱥᱟᱞ ᱠᱟᱱᱟ᱾ ᱟᱫᱚ ᱱᱟᱣᱟ ᱥᱟᱞ ᱤᱭᱟᱹᱛᱮ ᱱᱚᱜᱼᱚᱭ ᱟᱢ ᱴᱷᱮᱱ ᱤᱧ ᱦᱮᱡ ᱟᱠᱟᱱᱟ᱾ ᱟᱫᱚ ᱱᱚᱣᱟ ᱱᱟᱣᱟ ᱥᱟᱞ ᱵᱟᱠᱷᱨᱟ ᱛᱮᱜᱮ ᱱᱟᱦᱟᱜ ᱛᱮᱦᱮᱧ ᱫᱚᱞᱟᱝ ᱢᱤᱫ ᱵᱟᱨ ᱠᱟᱛᱷᱟ ᱱᱟᱦᱟᱜ ᱞᱟᱝ ᱪᱟᱨᱪᱟᱭᱟ᱾ ᱟᱫᱚ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱜᱮ, ᱱᱩᱭ ᱵᱟᱵᱟ ᱢᱮᱱᱟᱭᱟ ᱥᱟᱢᱱᱮ ᱨᱮ, ᱟᱨ ᱱᱩᱭ ᱴᱷᱮᱡ ᱜᱮ ᱛᱮᱦᱮᱧ ᱤᱧ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱱᱚᱜᱼᱚᱭ 1 ᱡᱟᱱᱩᱣᱟᱨᱤ ᱠᱟᱱᱟ, ᱢᱮᱛᱟᱜ ᱢᱮ ᱱᱟᱣᱟ ᱥᱟᱞ᱾ ᱟᱫᱚ ᱱᱚᱣᱟ ᱛᱮᱦᱮᱧ ᱱᱚᱣᱟ 1 ᱡᱟᱱᱩᱣᱟᱨᱤ ᱱᱟᱣᱟ ᱥᱟᱞ ᱵᱟᱠᱷᱨᱟ ᱛᱮᱜᱮ ᱱᱟᱦᱟᱜ ᱱᱚᱣᱟ ᱟᱹᱰᱤ ᱩᱛᱟᱹᱨ ᱦᱚᱲ ᱦᱚᱸᱠᱚ ᱢᱟᱱᱟᱣ ᱮᱫᱟ, ᱟᱭᱢᱟ ᱞᱮᱠᱟ ᱠᱚ ᱢᱟᱱᱟᱣ ᱮᱫᱟ ᱱᱚᱣᱟ ᱤᱭᱟᱹᱨᱮ᱾ ᱟᱫᱚ ᱚᱱᱟ ᱠᱚ ᱵᱟᱠᱷᱨᱟ ᱛᱮᱜᱮ ᱱᱟᱦᱟᱜ ᱱᱩᱭ ᱵᱟᱵᱟ ᱛᱟᱹᱞᱤᱧ ᱞᱤᱧ ᱪᱟᱨᱪᱟᱭᱟ᱾ ᱟᱫᱚ ᱵᱟ, ᱱᱚᱜᱼᱚᱭ ᱛᱮᱦᱮᱧ ᱢᱟ ᱱᱟᱦᱟᱜ ᱱᱚᱜᱼᱚᱭ 1 ᱡᱟᱱᱩᱣᱟᱨᱤ ᱠᱟᱱᱟ, ᱟᱨ ᱱᱟᱣᱟ ᱥᱟᱞ ᱠᱚ ᱢᱮᱛᱟᱜ ᱠᱟᱱᱟ᱾ ᱟᱫᱚ ᱱᱚᱣᱟ ᱨᱮ ᱟᱹᱰᱤ ᱩᱛᱟᱹᱨ ᱦᱚᱲ ᱟᱭᱢᱟ ᱞᱮᱠᱟ ᱠᱚ ᱢᱟᱱᱟᱣ ᱮᱫᱟ ᱛᱮᱦᱮᱧ ᱫᱚ᱾ ᱟᱫᱚ ᱱᱚᱣᱟ ᱫᱚ ᱛᱤᱥ ᱠᱷᱚᱡ ᱵᱚᱱ ᱢᱟᱱᱟᱣ ᱟᱹᱜᱩᱭᱮᱫᱟ? ᱱᱚᱣᱟ ᱚᱠᱟ ᱫᱚ ᱱᱚᱜᱼᱚᱭ ᱱᱤᱛ ᱠᱚ ᱢᱟᱱᱟᱣᱮᱫ ᱠᱟᱱ ᱱᱚᱣᱟ 1 ᱡᱟᱱᱩᱣᱟᱨᱤ, ᱱᱚᱣᱟ ᱫᱚ ᱛᱤᱱᱟᱹᱜ ᱫᱤᱱ ᱠᱷᱚᱡ ᱢᱟᱱᱟᱣ ᱦᱤᱡᱩᱜ ᱠᱟᱱᱟ? ᱥᱮ ᱟᱹᱰᱤ ᱡᱩᱜᱽ ᱥᱮᱫᱟᱭ ᱠᱷᱚᱡ ᱜᱮ ᱢᱟᱱᱟᱣ ᱠᱟᱱᱟ? ᱟᱹᱰᱤ ᱥᱮᱫᱟᱭ ᱡᱩᱜᱽ ᱠᱷᱚᱡ ᱫᱚ ᱵᱟᱹᱧ ᱟᱸᱡᱚᱢ ᱟᱠᱟᱫ ᱛᱟᱦᱮᱱᱟ, ᱞᱟᱦᱟᱛᱮ ᱢᱟ ᱵᱟᱝ ᱢᱟᱱᱟᱣ ᱵᱟᱲᱟᱜ ᱠᱟᱱ ᱛᱟᱦᱮᱱᱟ᱾ ᱠᱟᱹᱨᱤᱵ ᱠᱟᱹᱨᱤᱵ ᱯᱟᱥᱮᱡ ᱤᱱᱟᱹ 10 ᱵᱚᱪᱷᱚᱨ ᱜᱟᱱ ᱠᱷᱚᱡ ᱱᱚᱛᱮ ᱜᱮ ᱢᱟᱱᱟᱣ ᱦᱮᱡ ᱠᱟᱱᱟ᱾ ᱟᱫᱚ ᱱᱚᱣᱟ ᱫᱚ ᱮᱱᱛᱮ ᱱᱚᱣᱟ ᱡᱟᱱᱩᱣᱟᱨᱤ ᱯᱷᱮᱵᱽᱨᱩᱣᱟᱨᱤ ᱛᱮᱵᱚᱱ ᱞᱮᱠᱷᱟᱭᱮᱫ ᱠᱟᱱ, ᱱᱚᱣᱟ ᱫᱚ ᱵᱤᱫᱮᱥᱤ ᱨᱮᱭᱟᱜ ᱠᱟᱱᱟ᱾ ᱟᱵᱚ ᱴᱷᱮᱱ ᱜᱤᱱᱛᱤ ᱫᱚ ᱚᱱᱠᱟ ᱞᱮᱠᱟ ᱢᱟ ᱵᱟᱠᱚ ᱜᱤᱱᱛᱤᱭᱮᱫ ᱛᱟᱦᱮᱱᱟ᱾ ᱟᱵᱚ ᱴᱷᱮᱱ ᱜᱤᱱᱛᱤ ᱫᱚ ᱱᱚᱝᱠᱟ ᱠᱚ ᱜᱤᱱᱛᱤᱭᱟ, ᱱᱟᱣᱟ ᱵᱚᱪᱷᱚᱨ ᱫᱚᱠᱚ ᱢᱮᱛᱟᱜ ᱠᱟᱱ ᱛᱟᱦᱮᱱᱟ ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱟᱸᱜᱷᱟᱲ, ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱟᱨᱦᱚᱸ ᱦᱤᱡᱩᱜᱼᱟ᱾ ᱚᱱᱟ ᱞᱮᱠᱟ᱾ ᱟᱫᱚ ᱚᱱᱟ ᱞᱮᱠᱟᱛᱮ ᱫᱚ ᱵᱟᱝ ᱢᱟᱱᱟᱜ ᱠᱟᱱ ᱛᱟᱦᱮᱱᱟ ᱢᱟᱱᱟᱣ ᱫᱚ᱾ ᱞᱮᱠᱷᱟ ᱫᱚᱠᱚ ᱞᱮᱠᱷᱟᱭᱮᱫ ᱛᱟᱦᱮᱱ ᱜᱮᱭᱟ, ᱢᱮᱱᱠᱷᱟᱱ ᱢᱟᱱᱟᱣ ᱫᱚ ᱱᱟᱣᱟ ᱵᱚᱪᱷᱚᱨ ᱵᱟᱝ ᱢᱟᱱᱟᱣ ᱠᱟᱱᱟ ᱚᱱᱟ ᱨᱮᱱᱟᱜ ᱫᱚ᱾ ᱱᱚᱣᱟ ᱫᱚ ᱚᱱᱮ ᱱᱟᱣᱟ ᱵᱚᱪᱷᱚᱨ ᱨᱮ ᱠᱚ ᱮᱦᱚᱵ ᱠᱮᱫᱟ ᱯᱤᱠᱱᱤᱠ ᱞᱟᱹᱜᱤᱫ᱾ ᱟᱫᱚ ᱱᱟᱣᱟ ᱵᱚᱪᱷᱚᱨ ᱫᱚ ᱵᱚᱞᱮ ᱚᱱᱮ ᱯᱤᱠᱱᱤᱠᱚᱜ ᱠᱟᱱᱟ᱾ ᱦᱮᱸ, ᱯᱤᱠᱱᱤᱠ ᱢᱟᱱᱮ ᱤᱝᱨᱮᱡᱤ ᱥᱚᱵᱫᱚ ᱠᱟᱱᱟ, ᱟᱫᱚ ᱚᱱᱟ ᱫᱚ ᱵᱚᱱᱵᱷᱳᱡᱽ ᱠᱚ ᱢᱮᱛᱟᱜᱼᱟ᱾ ᱵᱚᱱᱵᱷᱳᱡᱽ᱾ ᱦᱮᱸ, ᱦᱮᱸ, ᱵᱚᱱᱵᱷᱳᱡᱽ ᱵᱚᱞᱮ ᱵᱤᱨ ᱨᱮ ᱡᱚᱢ ᱢᱤᱫ ᱫᱤᱱ ᱵᱚᱪᱷᱚᱨ ᱨᱮ, ᱦᱮᱸ, ᱚᱱᱛᱮ ᱥᱮᱱ ᱠᱟᱛᱮ ᱡᱚᱢ ᱧᱩ, ᱚᱱᱟᱜᱮ ᱵᱚᱱᱵᱷᱳᱡᱽ ᱠᱚ ᱢᱮᱛᱟᱜᱼᱟ᱾ ᱟᱪᱪᱷᱟ ᱵᱟ, ᱱᱚᱣᱟ ᱫᱚ ᱠᱚ ᱱᱚᱜᱼᱚᱭ ᱢᱮᱱ ᱠᱮᱫᱟ 10 ᱵᱚᱪᱷᱚᱨ ᱜᱟᱱ ᱠᱷᱚᱡ ᱱᱮᱛᱮ ᱠᱷᱚᱡ ᱢᱟᱱᱟᱣ ᱦᱤᱡᱩᱜ ᱠᱟᱱᱟ᱾ ᱟᱨ ᱚᱱᱮ ᱟᱨᱦᱚᱸᱢ ᱞᱟᱹᱭ ᱠᱮᱫᱟ ᱟᱵᱚ ᱞᱮᱠᱷᱟ ᱛᱮᱫᱚ ᱪᱟᱹᱛ ᱵᱟᱹᱭᱥᱟᱹᱠᱷ, ᱱᱚᱣᱟ ᱫᱚ ᱤᱝᱨᱮᱡᱤ ᱞᱮᱠᱷᱟ ᱠᱟᱱᱟ᱾ ᱟᱫᱚ ᱚᱱᱟ ᱞᱟᱦᱟ ᱛᱮᱫᱚ ᱱᱚᱣᱟ ᱪᱟᱹᱛ, ᱡᱟᱱᱩᱣᱟᱨᱤ ᱯᱷᱮᱵᱽᱨᱩᱣᱟᱨᱤ ᱱᱚᱣᱟ ᱤᱝᱨᱮᱡᱤ ᱞᱮᱠᱷᱟ ᱫᱚ ᱵᱟᱵᱚᱱ ᱞᱮᱠᱷᱟᱭᱮᱫ ᱛᱟᱦᱮᱱᱟ? ᱮᱱᱛᱮ ᱯᱟᱞᱮ ᱫᱚ ᱚᱞᱚᱜ ᱯᱟᱲᱦᱟᱜ ᱦᱚᱲ ᱵᱟᱵᱚᱱ ᱛᱟᱦᱮᱸ ᱠᱟᱱ ᱛᱮᱫᱚ ᱵᱟᱝ ᱞᱮᱠᱷᱟᱜ ᱠᱟᱱ ᱛᱟᱦᱮᱱᱟ᱾ ᱦᱮᱸ, ᱟᱫᱚ ᱞᱮᱠᱷᱟ ᱫᱚ ᱚᱱᱮ ᱪᱟᱹᱛ ᱵᱟᱹᱭᱥᱟᱹᱠᱷ ᱛᱮᱜᱮ ᱞᱮᱠᱷᱟᱜ ᱠᱟᱱ ᱛᱟᱦᱮᱱᱟ ᱵᱚᱪᱷᱚᱨ ᱫᱚ᱾ ᱛᱚᱵᱮ ᱪᱟᱹᱛ ᱵᱟᱹᱭᱥᱟᱹᱠᱷ ᱦᱤᱥᱟᱹᱵ ᱛᱮᱦᱚᱸ ᱮᱱᱛᱮ ᱱᱟᱣᱟ ᱵᱚᱪᱷᱚᱨ ᱡᱮᱭᱥᱮ ᱱᱤᱛᱚᱜ ᱛᱤᱭᱳᱜᱚᱜ ᱠᱟᱱᱟ, ᱚᱱᱠᱟᱜᱮ ᱥᱟᱞ ᱢᱩᱪᱟᱹᱫ ᱞᱮᱱᱠᱷᱟᱱ ᱱᱟᱣᱟ ᱵᱚᱪᱷᱚᱨ ᱢᱟ ᱛᱤᱭᱳᱜᱚᱜ ᱜᱮ᱾ ᱟᱫᱚ ᱩᱱ ᱡᱚᱠᱷᱚᱡ ᱦᱚᱸ ᱱᱚᱣᱟ ᱱᱟᱣᱟ ᱵᱚᱪᱷᱚᱨ ᱠᱚ ᱢᱟᱱᱟᱣᱮᱫ ᱛᱟᱦᱮᱱᱟ ᱥᱮ ᱚᱱᱟ ᱦᱤᱥᱟᱹᱵ ᱛᱮ ᱥᱮ ᱵᱟᱠᱚ ᱢᱟᱱᱟᱣᱮᱫ ᱛᱟᱦᱮᱱᱟ? ᱵᱟᱝ, ᱵᱟᱝ ᱢᱟᱱᱟᱣ ᱠᱟᱱ ᱛᱟᱦᱮᱸᱱᱟ᱾ ᱟᱫᱚ ᱱᱚᱣᱟ ᱫᱚ ᱥᱩᱨ ᱫᱤᱱ ᱠᱷᱚᱡ ᱜᱮ ᱱᱚᱣᱟ ᱟᱹᱰᱤ ᱟᱸᱴ ᱯᱨᱚᱪᱚᱞᱤᱛ ᱮᱱᱟ ᱱᱤᱛᱚᱝ ᱫᱚ, ᱱᱚᱣᱟ ᱱᱟᱣᱟ ᱵᱚᱪᱷᱚᱨ ᱢᱟᱱᱟᱣ᱾ ᱟᱨ ᱜᱚᱴᱟ ᱨᱮᱱ ᱜᱮᱠᱚ ᱢᱟᱱᱟᱣ ᱮᱫᱟ᱾ ᱟᱫᱚ ᱚᱱᱮ ᱪᱟᱞᱟᱣ ᱠᱟᱛᱮ ᱵᱩᱨᱩ ᱟᱲᱮ ᱨᱮ, ᱜᱟᱰᱟ ᱟᱲᱮ ᱨᱮ ᱪᱟᱞᱟᱣ ᱠᱟᱛᱮ ᱚᱱᱛᱮ ᱨᱮᱜᱮ ᱠᱚ ᱤᱥᱤᱱ ᱟᱨᱚᱭᱟ ᱡᱚᱛᱚᱣᱟᱜ, ᱥᱤᱢ ᱥᱟᱺᱰᱤ ᱠᱚ, ᱦᱮᱸ, ᱚᱠᱚᱭ ᱫᱚ ᱢᱮᱨᱚᱢ ᱡᱤᱞ ᱜᱮ ᱠᱩᱞᱟᱹᱣ ᱟᱠᱟᱫᱟ, ᱚᱠᱚᱭ ᱥᱩᱠᱨᱤ ᱡᱤᱞ, ᱟᱨ ᱚᱱᱟ ᱠᱚ ᱤᱭᱟᱹ ᱠᱟᱛᱮ ᱚᱱᱮ ᱜᱟᱰᱟ ᱟᱲᱮ ᱥᱮᱫ ᱨᱮ ᱩᱛᱩ ᱫᱟᱠᱟ ᱠᱟᱛᱮ ᱠᱚ ᱡᱚᱢᱟ, ᱵᱟᱠᱷᱟᱡ ᱫᱚ ᱵᱩᱨᱩ ᱨᱮ, ᱵᱩᱨᱩ ᱟᱲᱮ ᱨᱮ᱾ ᱟᱪᱪᱷᱟ ᱵᱟ, ᱱᱚᱰᱮᱧ ᱢᱮᱱ ᱠᱮᱭᱟ᱾ ᱵᱚᱱᱵᱷᱳᱡᱽ ᱦᱩᱭᱱᱟ᱾ ᱦᱮᱸ᱾ ᱟᱪᱪᱷᱟ ᱵᱟ, ᱱᱚᱰᱮᱧ ᱢᱮᱱ ᱠᱮᱭᱟ, ᱱᱚᱣᱟ ᱵᱚᱞᱮ ᱱᱚᱣᱟ ᱫᱚ ᱱᱚᱜᱼᱚᱭ ᱱᱟᱣᱟ ᱵᱚᱪᱷᱚᱨ ᱱᱤᱛᱚᱜ ᱟᱹᱰᱤ ᱟᱸᱴ ᱠᱚ ᱢᱟᱱᱟᱣ ᱮᱫᱟ, ᱦᱚᱲ ᱦᱚᱯᱚᱱ ᱦᱚᱸ ᱥᱮ ᱮᱢᱟᱱ ᱮᱢᱟᱱ ᱛᱮᱱ ᱡᱟᱹᱛ ᱠᱚ, ᱫᱤᱠᱩ ᱦᱚᱯᱚᱱ ᱠᱚᱦᱚᱸ, ᱩᱱᱠᱩ ᱦᱚᱸᱠᱚ ᱟᱹᱰᱤ ᱟᱸᱴ ᱠᱚ ᱢᱟᱱᱟᱣ ᱮᱫᱟ᱾ ᱱᱚᱜᱼᱚ ᱱᱚᱝᱠᱟ ᱚᱱᱮᱢ ᱞᱟᱹᱭ ᱠᱮᱫ, ᱵᱚᱱ ᱵᱷᱳᱡᱽ ᱞᱮᱠᱟᱛᱮ ᱮᱴᱟᱜ ᱵᱤᱨ ᱨᱮ ᱵᱚᱞᱮ ᱡᱚᱢ ᱧᱩ ᱛᱮᱭᱟᱨ ᱢᱮ ᱟᱨ ᱡᱚᱢ ᱢᱮ ᱚᱱᱛᱮ ᱨᱮ᱾ ᱟᱫᱚ ᱱᱚᱜᱼᱚ ᱱᱚᱝᱠᱟ ᱢᱟᱱᱟᱣ ᱵᱟᱲᱟᱜ ᱠᱟᱱᱟ᱾ ᱟᱫᱚ ᱱᱚᱣᱟ ᱫᱚ ᱚᱠᱟ ᱞᱮᱠᱟ, ᱢᱤᱫᱴᱮᱱ ᱯᱚᱨᱚᱵᱽ ᱞᱮᱠᱟ ᱢᱟᱱᱟᱣ ᱥᱮ ᱚᱠᱟᱴᱟᱜ ᱢᱟᱱᱟᱣ ᱠᱟᱱᱟ ᱱᱚᱣᱟ ᱫᱚ? ᱯᱚᱨᱚᱵᱽ ᱫᱚ ᱮᱱᱛᱮ ᱱᱤᱛ ᱫᱷᱟᱹᱵᱤᱡ ᱫᱚ ᱱᱟᱦᱟᱜ ᱵᱟᱝ ᱜᱤᱛᱤ ᱠᱟᱱᱟ, ᱦᱩᱭ ᱫᱟᱲᱮᱭᱟᱜᱼᱟ ᱛᱟᱭᱱᱚᱢ ᱛᱮ ᱯᱚᱨᱚᱵᱽ ᱥᱮᱫ ᱦᱚᱸ ᱪᱟᱞᱟᱜᱼᱟ ᱞᱮᱠᱟ ᱜᱮ ᱵᱩᱡᱷᱟᱹᱜ ᱠᱟᱱ᱾ ᱮᱱᱛᱮ ᱱᱤᱛᱚᱜ ᱵᱚᱪᱷᱚᱨ ᱵᱚᱪᱷᱚᱨ ᱱᱤᱛᱚᱜ ᱢᱤᱫ ᱫᱤᱱ ᱛᱮ ᱜᱚᱴᱟ ᱫᱤᱥᱚᱢ ᱨᱮᱱ ᱦᱚᱲ ᱵᱚᱞᱮ ᱱᱚᱣᱟ ᱠᱚ ᱢᱟᱱᱟᱣ ᱫᱟᱠᱚ ᱱᱟᱣᱟ ᱵᱚᱪᱷᱚᱨ ᱢᱮᱱ ᱠᱟᱛᱮ, ᱟᱨ ᱡᱚᱢ ᱧᱩ ᱟᱠᱚ᱾ ᱵᱚᱪᱷᱚᱨ ᱫᱤᱱ ᱵᱚᱱ ᱡᱤᱣᱮᱫ ᱮᱱᱟ, ᱟᱫᱚ ᱱᱤᱛᱚᱜ ᱫᱚ ᱛᱮᱦᱮᱧ ᱪᱮᱫ ᱞᱮᱠᱟ ᱵᱚᱱ ᱡᱚᱢ ᱧᱩᱜᱼᱟ, ᱚᱱᱠᱟ ᱜᱮ ᱡᱮᱢᱚᱱ ᱟᱨᱦᱚᱸ ᱥᱟᱢᱩᱪᱟ ᱫᱤᱱ ᱵᱚᱱ ᱡᱚᱢ ᱧᱩᱜ᱾ ᱦᱟᱹᱥᱤ ᱠᱷᱩᱥᱤ ᱜᱮ᱾ ᱟᱨᱦᱚᱸ ᱠᱟᱛᱷᱟ ᱵᱟ ᱱᱚᱰᱮ ᱦᱤᱡᱩᱜ ᱠᱟᱱᱟ, ᱢᱟᱱ ᱞᱤᱭᱟ ᱱᱤᱛᱚᱜ ᱵᱟᱹᱭ ᱵᱟᱹᱭᱛᱮ ᱱᱚᱣᱟ ᱯᱚᱨᱚᱵᱽ ᱨᱮᱭᱟᱜ ᱨᱩᱯ ᱮ ᱫᱷᱟᱨᱚᱱᱮᱫ ᱠᱷᱟᱡ, ᱯᱚᱨᱚᱵᱽ ᱞᱮᱠᱟ ᱢᱟᱱᱟᱜ ᱠᱟᱱ ᱠᱷᱟᱡ, ᱟᱫᱚ ᱯᱚᱨᱚᱵᱽ ᱯᱚᱨᱵᱟᱥ ᱫᱚ ᱱᱟᱦᱟᱜ ᱢᱮᱱᱟᱜ ᱛᱟᱵᱚᱱᱟ ᱡᱩᱫᱟᱹ ᱡᱩᱫᱟᱹ᱾ ᱡᱮᱭᱥᱮ ᱦᱚᱲ ᱦᱚᱯᱚᱱᱟᱜ ᱡᱩᱫᱟᱹ ᱢᱮᱱᱟᱜᱼᱟ, ᱫᱤᱠᱩ ᱦᱚᱯᱚᱱᱟᱜ ᱡᱩᱫᱟᱹ ᱢᱮᱱᱟᱜᱼᱟ, ᱟᱨ ᱡᱟᱹᱛ ᱠᱚᱱᱟᱜ ᱪᱤᱞᱤ ᱠᱚᱣᱟᱜ ᱪᱚ ᱱᱩᱠᱩ ᱟᱞᱟᱜᱽ ᱟᱞᱟᱜᱽ ᱯᱚᱨᱚᱵᱽ ᱢᱮᱱᱟᱜ ᱛᱟᱠᱚᱣᱟ, ᱟᱨ ᱥᱮ ᱢᱮᱱᱟᱜ ᱛᱟᱵᱚᱱᱟ ᱟᱵᱚᱣᱟᱜ ᱦᱚᱸ᱾ ᱟᱫᱚ ᱱᱚᱝᱠᱟ ᱞᱮᱠᱟᱛᱮ ᱱᱤᱛᱚᱜ ᱱᱚᱣᱟ ᱯᱚᱨᱚᱵᱽ ᱨᱮᱭᱟᱜ ᱨᱩᱯ ᱮ ᱫᱷᱟᱨᱚᱱᱮᱫ ᱠᱷᱟᱡ, ᱛᱚᱵᱮ ᱱᱚᱣᱟ ᱢᱟ ᱟᱵᱚ ᱦᱚᱲ ᱦᱚᱯᱚᱱ ᱦᱚᱸ ᱥᱮ ᱫᱤᱠᱩ ᱦᱚᱯᱚᱱ ᱦᱚᱸ ᱱᱚᱝᱠᱟ ᱠᱚ ᱢᱟᱱᱟᱣ ᱮᱫᱟ᱾ ᱟᱫᱚ ᱱᱚᱣᱟ ᱫᱚ ᱚᱠᱚᱭᱟᱜ ᱯᱚᱨᱚᱵᱽ ᱮᱢ ᱢᱮᱛᱟᱣᱟᱜ ᱠᱮᱭᱟ? ᱟᱫᱚ ᱱᱚᱣᱟ ᱫᱚ ᱵᱚᱞᱮ ᱮᱱᱛᱮ ᱯᱚᱨᱚᱵᱽ ᱞᱮᱠᱟ ᱢᱟᱱᱟᱜ ᱠᱟᱱ ᱠᱷᱟᱡ ᱫᱚ ᱱᱤᱛᱚᱜ ᱫᱚ ᱡᱚᱛᱚ ᱡᱟᱹᱛ ᱠᱚ ᱢᱟᱱᱟᱣᱮᱫ ᱠᱷᱟᱱ, ᱡᱚᱛᱚ ᱡᱟᱹᱛ ᱵᱚᱱ ᱢᱟᱱᱟᱣᱮᱫ ᱠᱷᱟᱡ, ᱦᱤᱱᱫᱩ, ᱢᱩᱥᱞᱤᱢ, ᱥᱤᱠᱷ, ᱤᱥᱟᱹᱭ, ᱟᱫᱚ ᱚᱱᱟ ᱞᱮᱠᱟᱛᱮ ᱵᱤᱥᱣᱚ ᱥᱛᱚᱨ ᱨᱮᱭᱟᱜ ᱯᱚᱨᱚᱵᱽ ᱦᱩᱭᱩᱜ ᱠᱟᱱᱟ ᱱᱚᱣᱟ ᱫᱚ ᱢᱤᱫᱴᱮᱱ᱾ ᱤᱧᱟᱹᱜ ᱦᱩᱫᱤᱥ, ᱦᱮᱸ, ᱮᱱᱛᱮ ᱱᱚᱣᱟ ᱤᱧᱟᱹᱜ ᱦᱩᱫᱤᱥ ᱞᱮᱠᱟᱛᱮ ᱵᱤᱥᱣᱚ ᱥᱛᱚᱨ ᱨᱮᱭᱟᱜ ᱢᱤᱫᱴᱮᱱ ᱱᱟᱣᱟ ᱵᱚᱪᱷᱚᱨ ᱯᱚᱨᱚᱵᱽ ᱱᱟᱦᱟᱜ ᱵᱟᱱᱟᱜ ᱠᱟᱱᱟ᱾ ᱟᱪᱪᱷᱟ, ᱵᱟ ᱟᱨᱦᱚᱸ ᱱᱚᱣᱟ ᱨᱮ, ᱱᱚᱣᱟ ᱟᱹᱰᱤ ᱩᱛᱟᱹᱨ ᱱᱟᱦᱟᱜ ᱦᱚᱲ ᱱᱟᱦᱟᱜ ᱱᱚᱣᱟ ᱵᱟᱠᱷᱨᱟ ᱛᱮ ᱠᱚ ᱦᱩᱫᱤᱥ ᱵᱟᱲᱟᱣ ᱠᱟᱫᱟ ᱥᱮ ᱵᱟᱠᱚ ᱦᱩᱫᱤᱥ ᱵᱟᱲᱟᱣ ᱠᱟᱫᱟ, ᱱᱚᱣᱟ ᱫᱚ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱱᱤᱛᱚᱜ ᱱᱟᱦᱟᱜ ᱡᱮᱭᱥᱮ ᱦᱚᱲ ᱦᱚᱸᱠᱚ ᱢᱮᱱᱟ ᱵᱚᱞᱮ ᱡᱮᱭᱥᱮ ᱫᱤᱠᱩ ᱠᱚᱣᱟᱜ ᱯᱚᱨᱚᱵᱽ ᱥᱮ ᱮᱢᱟᱱ ᱡᱟᱹᱛ ᱠᱚᱣᱟᱜ, ᱤᱥᱟᱹᱭ ᱠᱚᱣᱟᱜ ᱯᱚᱨᱚᱵᱽ ᱥᱮ ᱮᱢᱟᱱ ᱛᱮᱭᱟᱜ ᱯᱚᱨᱚᱵᱽ, ᱡᱮᱭᱥᱮ ᱦᱚᱲ ᱦᱚᱯᱚᱱ ᱠᱚ ᱢᱮᱱᱟ ᱵᱚᱞᱮ ᱱᱚᱣᱟ ᱠᱚ ᱮᱴᱟᱜ ᱠᱚᱣᱟᱜ ᱯᱚᱨᱚᱵᱽ ᱫᱚ ᱟᱵᱚ ᱫᱚ ᱵᱟᱵᱚᱱ ᱢᱟᱱᱟᱣᱟ᱾ ᱟᱫᱚ ᱡᱩᱫᱤ ᱱᱚᱣᱟ ᱵᱚᱱ ᱢᱟᱱᱟᱣᱮᱫ ᱠᱟᱱ ᱠᱷᱟᱡ, ᱛᱚᱵᱮ ᱪᱮᱫ ᱞᱮᱠᱟ ᱱᱚᱣᱟ ᱦᱚᱸᱵᱚᱱ ᱚᱱᱟ ᱦᱤᱥᱟᱹᱵ ᱛᱮᱵᱚᱱ ᱢᱟᱱᱟᱣ ᱫᱟᱲᱮᱭᱟᱜᱼᱟ ᱥᱮ ᱵᱟᱵᱚᱱ ᱢᱟᱱᱟᱣᱟ? ᱟᱫᱚ ᱚᱱᱛᱮ ᱫᱚ ᱢᱤᱫ ᱦᱚᱲ ᱢᱮᱱ ᱠᱟᱛᱮ ᱫᱚ ᱚᱱᱟ ᱫᱚ ᱵᱟᱝ ᱦᱩᱭᱩᱜᱼᱟ᱾ ᱜᱚᱴᱟ ᱫᱤᱥᱚᱢ ᱨᱮ ᱱᱤᱛᱚᱜ ᱵᱚᱱ ᱢᱟᱱᱟᱣ ᱮᱫᱟ, ᱦᱮᱸ, ᱪᱮᱫ ᱠᱮᱫᱟ᱾ ᱯᱟᱹᱦᱤᱞ ᱫᱚ ᱟᱹᱰᱤ ᱠᱚᱢ ᱠᱚᱢ ᱟᱵᱚ ᱱᱚᱣᱟ ᱮᱞᱟᱠᱟ ᱨᱮ ᱢᱤᱫ ᱵᱟᱨ ᱟᱛᱳ ᱨᱮᱱ ᱦᱚᱲ ᱠᱚ ᱢᱟᱱᱟᱣ ᱮᱦᱚᱵ ᱞᱮᱫᱟ᱾ ᱟᱫᱚ ᱚᱱᱠᱟᱛᱮ ᱱᱤᱛᱚᱜ ᱢᱟᱱᱟᱣ ᱪᱟᱞᱟᱜ ᱠᱟᱱᱟ᱾ ᱛᱚᱵᱮ ᱱᱚᱣᱟ ᱟᱛᱳ ᱠᱷᱚᱱ ᱦᱟᱱᱟ ᱟᱛᱳ, ᱦᱟᱱᱟ ᱚᱱᱠᱟ ᱜᱮ᱾ ᱡᱮᱞᱮᱠᱟ ᱱᱤᱛᱚᱜ ᱵᱚᱞ ᱮᱱᱮᱡ ᱵᱚᱞᱮ ᱟᱹᱰᱤ ᱠᱚᱢ ᱦᱩᱭᱩᱜ ᱠᱟᱱ ᱛᱟᱦᱮᱱᱟ, ᱟᱹᱰᱤ ᱠᱚᱢ ᱟᱛᱳ ᱨᱮ᱾ ᱡᱮᱞᱮᱠᱟ ᱟᱵᱚ ᱴᱷᱮᱱ ᱦᱚᱸ ᱟᱹᱰᱤ ᱫᱤᱱ ᱠᱷᱚᱱ ᱜᱮ ᱵᱚᱞ ᱮᱱᱮᱡ ᱫᱚ ᱦᱩᱭᱩᱜ ᱠᱟᱱ ᱛᱟᱦᱮᱱᱟ, ᱴᱟᱺᱰᱤ ᱢᱮᱱᱟᱜ ᱛᱮ ᱵᱳᱣᱟᱨᱤᱡᱳᱨ ᱨᱮ ᱟᱨ ᱱᱟᱛᱮ ᱞᱟᱞᱢᱟᱹᱴᱤᱭᱟᱹ ᱠᱚᱨᱮ ᱦᱩᱭᱩᱜ ᱤᱧ ᱧᱮᱞ ᱮᱦᱚᱵ ᱠᱮᱫᱟ᱾ ᱚᱱᱟ ᱞᱟᱦᱟ ᱫᱚ ᱟᱵᱚ ᱦᱚᱲ ᱦᱚᱯᱚᱱ ᱫᱚ ᱱᱩᱠᱩ ᱥᱤᱢᱲᱟᱹ ᱟᱛᱳ ᱨᱮᱱ ᱜᱮ ᱵᱚᱞ ᱫᱚᱠᱚ ᱮᱱᱮᱡ ᱮᱦᱚᱵ ᱠᱟᱫᱟ ᱟᱵᱚ ᱮᱞᱟᱠᱟ ᱨᱮᱫᱚ᱾ ᱟᱨ ᱩᱱᱠᱩ ᱜᱮ ᱵᱩᱴ ᱠᱚ ᱤᱭᱟᱹ ᱠᱚ ᱦᱚᱨᱚᱜ ᱠᱟᱛᱮ ᱠᱚ ᱜᱟᱛᱮᱜ ᱠᱟᱱ ᱛᱟᱦᱮᱱᱟ᱾ ᱟᱫᱚ ᱩᱱᱠᱩ ᱫᱚ ᱚᱠᱚᱭ ᱨᱮᱱ ᱴᱷᱮᱡ ᱦᱚᱸ ᱵᱟᱠᱚ ᱦᱟᱨᱟᱣ ᱠᱟᱱᱟ, ᱵᱚᱞ ᱮᱱᱮᱡ ᱨᱮ ᱵᱟᱠᱚ ᱦᱟᱨᱟᱜ ᱠᱟᱱ ᱛᱟᱦᱮᱱᱟ᱾ ᱟᱫᱚ ᱤᱱᱟᱹ ᱠᱟᱛᱮ ᱟᱵᱚ ᱴᱷᱮᱱ ᱱᱚᱰᱮᱱ ᱠᱚᱜᱮ ᱠᱚ, ᱪᱮᱛᱟᱱ ᱯᱤᱲᱦᱤ ᱨᱮᱱ, ᱟᱞᱮ ᱠᱷᱚᱡ ᱪᱮᱛᱟᱱ ᱯᱤᱲᱦᱤ ᱨᱮᱱ ᱫᱟᱫᱟ ᱛᱟᱠᱚ ᱚᱸᱰᱮ ᱠᱚ ᱦᱟᱨᱟᱣ ᱞᱮᱫ ᱠᱚᱣᱟ᱾ ᱤᱱᱟᱹ ᱠᱷᱚᱡ ᱠᱚ ᱦᱟᱨᱟᱣ ᱟᱠᱟᱱᱟ, ᱵᱟᱠᱷᱟᱡ ᱵᱟᱠᱚ ᱦᱟᱨᱟᱣ ᱫᱟᱲᱮᱭᱟᱜ ᱠᱟᱱ ᱛᱟᱦᱮᱱᱟ ᱩᱱᱠᱩ᱾ ᱟᱫᱚ ᱟᱹᱰᱤ ᱟᱸᱴ ᱠᱚ ᱛᱷᱟᱹᱭᱟᱹ ᱠᱟᱱ ᱛᱟᱦᱮᱱᱟ, ᱵᱩᱴ ᱦᱚᱨᱚᱜ ᱠᱟᱛᱮ ᱛᱷᱟᱹᱭᱟᱹ ᱜᱷᱟᱣ ᱢᱮ, ᱛᱷᱟᱹᱭᱟᱹ ᱪᱷᱟᱞᱠᱟᱣ ᱜᱚᱫ ᱠᱟᱢᱟᱭ ᱟᱨᱮ ᱞᱟᱸᱫᱟᱣᱟᱢᱟ ᱟᱨᱦᱚᱸ᱾ ᱟᱫᱚ ᱛᱟᱭᱱᱚᱢ ᱛᱮ ᱟᱞᱮ ᱵᱤᱫᱟᱹᱞ ᱨᱮᱫᱚ ᱟᱠᱚ ᱦᱚᱸ ᱛᱷᱟᱹᱭᱟᱹ ᱪᱷᱟᱞᱠᱟᱣᱮᱢ ᱚᱱᱟ ᱵᱩᱴ ᱛᱮ ᱟᱨ ᱞᱟᱸᱫᱟᱣᱟᱭ ᱢᱮ᱾ ᱚᱱᱟ ᱵᱚᱫᱞᱟ ᱫᱚᱞᱮ ᱦᱟᱨᱟ ᱠᱮᱫ ᱜᱮᱭᱟ᱾ ᱟᱪᱪᱷᱟ ᱵᱟ, ᱱᱚᱰᱮ ᱦᱟᱸᱜ ᱱᱚᱣᱟ ᱵᱚᱞ ᱜᱟᱛᱮᱜ ᱵᱟᱨᱮᱛᱮᱢ ᱱᱚᱰᱮᱢ ᱪᱟᱨᱪᱟ ᱠᱮᱫᱟ᱾ ᱟᱨ ᱟᱹᱰᱤ ᱩᱛᱟᱹᱨ ᱞᱟᱦᱟ ᱛᱮᱫᱚ ᱚᱱᱮ ᱟᱢ ᱦᱚᱸᱢ ᱢᱮᱱ ᱠᱮᱫᱟ, ᱯᱟᱹᱦᱤᱞ ᱫᱚ ᱟᱹᱰᱤ ᱠᱚᱢ ᱜᱮ ᱦᱩᱭᱩᱜ ᱠᱟᱱ ᱛᱟᱦᱮᱱᱟ ᱵᱚᱞ ᱜᱟᱛᱮᱜ᱾ ᱵᱚᱞ ᱜᱟᱛᱮᱜ ᱟᱹᱰᱤ ᱠᱚᱢ, ᱚᱱᱮ ᱱᱚᱰᱮᱱ ᱠᱚᱜᱮ ᱠᱚ ᱮᱦᱚᱵ ᱠᱟᱫᱟ ᱱᱚᱣᱟ ᱮᱞᱟᱠᱟ ᱨᱮ᱾ ᱨᱟᱹᱥᱤ ᱵᱟᱹᱭ ᱨᱮ ᱤᱱᱟᱹᱜ ᱜᱤᱧ ᱵᱟᱲᱟᱭᱟ᱾ ᱦᱮᱸ, ᱟᱨ ᱱᱤᱛᱚᱜ ᱱᱟᱦᱟᱜ, ᱱᱤᱛᱚᱜ ᱧᱮᱞᱚᱜᱚᱜ ᱠᱟᱱᱟ, ᱱᱤᱛᱚᱜ ᱢᱟ ᱟᱛᱳ ᱟᱛᱳ᱾ ᱟᱛᱳ ᱟᱛᱳ, ᱡᱚᱛᱚ ᱟᱛᱳ ᱨᱮ ᱵᱚᱞ ᱜᱟᱛᱮᱜ ᱦᱩᱭᱩᱜ ᱠᱟᱱᱟ᱾ ᱵᱚᱞ ᱜᱟᱛᱮᱜ ᱦᱩᱭᱩᱜ ᱠᱟᱱᱟ᱾ ᱟᱫᱚ ᱱᱚᱣᱟ ᱤᱭᱟᱹ ᱛᱮᱦᱚᱸ ᱥᱳᱥᱟᱞ ᱢᱤᱰᱤᱭᱟ ᱨᱮ ᱟᱹᱰᱤ ᱩᱛᱟᱹᱨ ᱱᱚᱣᱟ ᱨᱮ ᱪᱟᱨᱪᱟ ᱦᱚᱸ ᱪᱟᱞᱟᱜ ᱠᱟᱱᱟ᱾ ᱟᱪᱪᱷᱟ, ᱱᱤᱛᱚᱜ ᱢᱟ ᱪᱟᱨᱪᱟ ᱠᱚ ᱪᱟᱞᱟᱜ ᱠᱟᱱᱟ, ᱱᱚᱣᱟ ᱠᱚ ᱪᱟᱞᱟᱜ ᱠᱟᱱᱟ, ᱵᱚᱞᱮ ᱠᱚ ᱢᱮᱱ ᱮᱫᱟ, ᱡᱮᱭᱥᱮ ᱱᱚᱣᱟ ᱵᱚᱞ ᱜᱟᱛᱮᱜ ᱛᱮᱦᱚᱸ ᱟᱹᱰᱤ ᱩᱛᱟᱹᱨ ᱯᱟᱲᱦᱟᱜ ᱜᱤᱫᱽᱨᱟᱹ ᱠᱚ ᱢᱮᱱᱟᱜ ᱠᱚᱣᱟ ᱟᱨ ᱩᱱᱠᱩᱣᱟᱜ ᱠᱚ ᱥᱚᱢᱚᱭ ᱠᱚ ᱵᱮᱨᱵᱟᱫᱚᱜ ᱠᱟᱱ ᱛᱟᱠᱚᱣᱟ᱾ ᱟᱫᱚ ᱚᱱᱟ ᱤᱭᱟᱹᱛᱮ ᱱᱚᱣᱟ ᱦᱚᱸᱠᱚ ᱢᱮᱱ ᱮᱫᱟ ᱵᱚᱞᱮ, ᱱᱚᱣᱟ ᱵᱚᱞ ᱜᱟᱛᱮ ᱦᱚᱸᱵᱚᱱ ᱵᱚᱱᱫᱟ, ᱠᱚᱢ ᱟᱵᱚ᱾ ᱟᱫᱚ ᱱᱚᱣᱟ ᱜᱮ ᱟᱢᱟᱜ ᱪᱮᱫ ᱞᱮᱠᱟ? ᱟᱫᱚ ᱮᱱᱛᱮ ᱢᱤᱫᱴᱮᱱ ᱵᱚᱞ ᱜᱟᱛᱮᱜ ᱫᱚ ᱮᱱᱛᱮ ᱢᱤᱫᱴᱮᱱ ᱱᱚᱣᱟ ᱦᱚᱲᱢᱚ ᱞᱟᱹᱜᱤᱫ ᱦᱚᱸ ᱟᱹᱰᱤ ᱡᱟᱹᱨᱩᱲ ᱜᱮᱭᱟ᱾ ᱠᱚᱥᱨᱚᱛ ᱠᱟᱱᱟ ᱚᱱᱟ ᱫᱚ᱾ ᱫᱟᱹᱲ ᱫᱷᱩᱯ ᱟᱹᱭᱥᱮ ᱫᱚᱢ ᱫᱟᱹᱲ ᱵᱟᱲᱟᱭᱟ, ᱛᱤᱱᱟᱹᱜ ᱮᱢ ᱫᱟᱹᱲ ᱵᱟᱲᱟᱭᱟ? ᱢᱮᱱᱠᱷᱟᱡ ᱵᱚᱞ ᱮᱱᱮᱡ, ᱵᱚᱞ ᱫᱚ ᱠᱚ ᱮᱱᱮᱡᱟ, ᱵᱚᱞ ᱠᱚ ᱮᱱᱮᱡᱟ᱾ ᱟᱠᱚ ᱫᱚ ᱚᱱᱟ ᱥᱟᱶᱛᱟ ᱦᱚᱸ ᱟᱠᱚ ᱠᱚ ᱮᱱᱮᱡ ᱠᱟᱱᱟ᱾ ᱦᱮᱸ, ᱵᱚᱞ ᱮᱱᱮᱡ ᱫᱮᱞᱟ ᱵᱚᱱ᱾ ᱢᱮᱱᱠᱷᱟᱱ ᱵᱚᱞ ᱠᱷᱮᱞᱳᱰ, ᱚᱱᱟ ᱫᱚ ᱠᱷᱮᱞ ᱡᱚᱜᱚᱛ ᱨᱮ ᱢᱮᱱᱟᱜᱼᱟ᱾ ᱢᱮᱱᱠᱷᱟᱱ ᱟᱵᱚ ᱦᱚᱲ ᱛᱮᱵᱚᱱ ᱢᱮᱛᱟᱜ ᱠᱟᱱᱟ ᱵᱚᱞ ᱮᱱᱮᱡ᱾ ᱮᱱᱮᱡ ᱪᱮᱫᱟᱜ ᱵᱚᱱ ᱢᱮᱛᱟᱜ ᱠᱟᱱᱟ? ᱠᱚ ᱧᱩᱛᱩᱢ ᱠᱮᱫᱟ, ᱚᱱᱟ ᱵᱚᱞ ᱜᱮ ᱦᱟᱱᱛᱮ ᱱᱟᱛᱮ ᱮᱱᱮᱡᱟ᱾ ᱟᱨ ᱩᱱᱤ ᱮᱲᱮ ᱛᱟᱵ ᱠᱟᱛᱮ ᱚᱱᱮ ᱟᱹᱛᱠᱤᱨ ᱤᱫᱤ ᱢᱮ, ᱜᱳᱞ ᱢᱮ᱾ ᱟᱫᱚ ᱚᱱᱟ ᱤᱭᱟᱹᱛᱮ ᱟᱵᱚᱣᱟᱜ ᱦᱚᱸ ᱥᱟᱱᱛᱟᱞᱤ ᱵᱷᱟᱥᱟ ᱨᱮ ᱱᱚᱣᱟ ᱦᱮᱡ ᱮᱱᱟ ᱵᱚᱞᱮ ᱵᱚᱞ ᱮᱱᱮᱡ᱾ ᱦᱮᱸ, ᱟᱫᱚ ᱵᱚᱞ ᱮᱱᱮᱡ ᱠᱟᱛᱮ ᱜᱮ ᱠᱷᱮᱞᱳᱰ ᱢᱮ᱾ ᱦᱮᱸ᱾ ᱦᱮᱸ, ᱵᱚᱞᱮ ᱟᱫᱚ ᱱᱚᱜᱼᱚᱭ ᱱᱤᱭᱟᱹ ᱠᱚ ᱢᱮᱱᱮᱫ ᱠᱟᱱ ᱵᱚᱞᱮ ᱱᱤᱛᱚᱜ ᱢᱟ ᱟᱹᱰᱤ ᱟᱸᱴ ᱟᱛᱳ ᱟᱛᱳ ᱦᱩᱭᱩᱜ ᱠᱟᱱᱟ᱾ ᱟᱫᱚ ᱚᱱᱟ ᱤᱭᱟᱹᱛᱮ ᱠᱚ ᱢᱮᱱᱫᱟ ᱯᱟᱲᱦᱟᱜ ᱜᱤᱫᱽᱨᱟᱹᱣᱟᱜ ᱥᱚᱢᱚᱭ ᱟᱹᱰᱤ ᱟᱸᱴ ᱵᱮᱨᱵᱟᱫᱚᱜ ᱠᱟᱱ ᱛᱟᱠᱚᱣᱟ᱾ ᱟᱫᱚ ᱮᱱᱛᱮ ᱯᱟᱹᱦᱤᱞ ᱚᱠᱟ ᱵᱚᱞ ᱮᱱᱮᱡ ᱛᱟᱦᱮᱸ, ᱦᱩᱭᱩᱜ ᱠᱟᱱ ᱛᱟᱦᱮᱸᱫ ᱟᱞᱮ ᱵᱤᱫᱟᱹᱞ ᱠᱚᱨᱮ, ᱩᱱ ᱡᱚᱠᱷᱮᱱ ᱫᱚ ᱦᱟᱺᱰᱤ ᱯᱟᱹᱣᱨᱟᱹ ᱫᱚᱠᱟᱱ ᱫᱚ ᱮᱠᱟᱞ ᱛᱮᱜᱮ ᱵᱟᱝ ᱛᱟᱦᱮᱱ ᱠᱟᱱ ᱛᱟᱦᱮᱸᱫ᱾ ᱱᱮᱛᱟᱨ ᱫᱚ ᱡᱤᱞ ᱦᱟᱺᱰᱤ ᱫᱚᱠᱟᱱ ᱵᱚᱞᱮ ᱥᱚᱨᱚᱥ ᱩᱛᱟᱹᱨ ᱮᱱᱟ ᱚᱱᱟ ᱵᱚᱞ ᱮᱱᱮᱡ ᱴᱟᱺᱰᱤ ᱨᱮ᱾ ᱦᱮᱸ᱾ ᱟᱫᱚ ᱚᱱᱟᱛᱮ ᱥᱚᱢᱟᱡᱽ ᱨᱮᱭᱟᱜ ᱥᱮ ᱜᱤᱫᱽᱨᱟᱹ ᱠᱚᱣᱟᱜ ᱵᱷᱚᱵᱤᱥᱥᱚ ᱧᱮᱞᱮᱫ ᱠᱷᱟᱱ ᱚᱱᱟ ᱛᱮᱫᱚ ᱟᱹᱰᱤ ᱟᱸᱴ ᱦᱟᱹᱱᱤ ᱜᱮ ᱦᱩᱭᱩᱜ ᱠᱟᱱᱟ᱾ ᱚᱱᱠᱟᱛᱮ ᱪᱮᱫ ᱦᱩᱭᱩᱜ ᱠᱟᱱᱟ, ᱵᱚᱞ ᱮᱱᱮᱡ ᱜᱤᱫᱽᱨᱟᱹ ᱦᱚᱸᱠᱚ, ᱩᱱᱠᱩ ᱦᱟᱨᱟ ᱜᱚᱫᱚᱜ ᱜᱤᱫᱽᱨᱟᱹ ᱠᱚ ᱵᱚᱞ ᱮᱱᱮᱡ ᱠᱚ ᱪᱮᱫ ᱫᱟ, ᱜᱟᱛᱮᱜ ᱠᱟᱱᱟ ᱠᱚ, ᱡᱤᱛᱟᱹᱜ ᱠᱟᱱᱟ ᱠᱚ, ᱦᱟᱨᱟᱜ ᱠᱟᱱᱟ ᱠᱚ᱾ ᱡᱤᱛᱟᱹᱜ ᱠᱟᱱᱟ ᱠᱚ, ᱦᱟᱨᱟᱜ, ᱚᱱᱟ ᱢᱟ ᱡᱤᱛᱟᱹᱣ ᱦᱟᱨᱟᱜ ᱨᱮᱭᱟᱜ ᱠᱷᱮᱞ ᱠᱟᱱ ᱜᱮ᱾ ᱟᱫᱚ ᱡᱤᱛᱟᱹᱣ ᱞᱮᱱᱠᱷᱟᱱ ᱫᱚ ᱠᱷᱩᱥᱤ ᱨᱮ ᱟᱫᱚ ᱛᱚᱵᱮ ᱯᱟᱹᱨᱣᱟᱹ ᱫᱮᱞᱟ ᱵᱚᱱ ᱧᱩᱭᱟ᱾ ᱟᱨ ᱦᱟᱨᱟᱣ ᱞᱮᱱᱠᱷᱟᱡ ᱫᱮᱞᱟ ᱵᱚᱱ ᱯᱟᱹᱣᱨᱟᱹ ᱵᱚᱱ ᱧᱩᱭᱟ, ᱚᱱᱟ ᱫᱩᱠ ᱚᱠᱟ ᱫᱚ ᱵᱚᱱ ᱟᱹᱭᱠᱟᱹᱣᱮᱫ ᱠᱟᱱ, ᱚᱱᱟ ᱵᱚᱱ ᱪᱟᱵᱟᱭᱟ᱾ ᱫᱩᱠ ᱨᱟᱲᱮᱡ ᱞᱟᱹᱜᱤᱫ᱾ ᱫᱩᱠ ᱨᱟᱲᱮᱡ ᱞᱟᱹᱜᱤᱫ ᱵᱚᱞᱮ ᱦᱟᱨᱟᱣ ᱠᱚᱫᱚ᱾ ᱟᱫᱚ ᱵᱟᱱᱟᱨ ᱞᱮᱠᱟ ᱛᱮᱜᱮ ᱚᱱᱟ ᱫᱚ ᱯᱟᱹᱣᱨᱟᱹ ᱥᱮᱫ ᱵᱚᱱ ᱵᱚᱞᱚ ᱪᱟᱵᱟᱜ ᱠᱟᱱᱟ᱾ ᱟᱨ ᱱᱤᱛ ᱢᱟ ᱮᱠᱟᱞ ᱚᱱᱟ ᱥᱚᱨᱚᱥ ᱪᱟᱵᱟᱭᱮᱱᱟ, ᱦᱟᱺᱰᱤ ᱟᱨ ᱯᱟᱹᱣᱨᱟᱹ ᱫᱚᱠᱟᱱ ᱟᱨ ᱡᱤᱞ ᱫᱚᱠᱟᱱ᱾ ᱟᱫᱚ ᱠᱚᱲᱟ ᱠᱚᱢᱟ ᱮᱠᱟᱞᱛᱮ ᱱᱮᱛᱟᱨ ᱡᱩᱜᱽ ᱫᱚ, ᱯᱟᱹᱦᱤᱞ ᱫᱚ ᱦᱟᱲᱟᱢ ᱦᱚᱲ ᱠᱚ ᱧᱩᱭ ᱵᱟᱲᱟᱭᱮᱫ ᱛᱟᱦᱮᱱᱟ ᱦᱟᱺᱰᱤ ᱠᱚ, ᱱᱮᱛᱟᱨ ᱫᱚ ᱯᱚᱨᱚᱵᱽ ᱯᱚᱨᱵᱟᱥ ᱠᱚᱨᱮ ᱦᱚᱸ ᱮᱠᱮᱱ ᱠᱚᱲᱟ ᱜᱤᱫᱽᱨᱟᱹ ᱠᱚᱜᱮ ᱠᱚ ᱥᱚᱨᱚᱥ ᱪᱟᱵᱟᱭᱮᱱᱟ, ᱮᱱᱛᱮ ᱠᱚ ᱧᱩ ᱦᱮᱣᱟᱭᱮᱱᱟ ᱟᱹᱰᱤ ᱡᱟᱹᱥᱛᱤ᱾ ᱟᱨ ᱚᱱᱟ ᱤᱭᱟᱹᱛᱮ ᱟᱹᱰᱤ ᱡᱟᱹᱥᱛᱤ ᱵᱚᱞ ᱮᱱᱮᱡ ᱦᱚᱸ ᱵᱟᱠᱚ ᱫᱟᱲᱮᱭᱟᱜ ᱠᱟᱱᱟ ᱠᱚᱲᱟ ᱠᱚ᱾ ᱛᱷᱚᱲᱟ ᱫᱤᱱᱮ ᱮᱱᱮᱡ ᱮᱱᱟ, ᱮᱱᱮᱡ ᱪᱟᱵᱟᱭᱮᱱ ᱛᱟᱭᱟ, ᱢᱤᱫ ᱵᱟᱨ ᱵᱚᱪᱷᱚᱨᱮ ᱯᱞᱮᱭᱟᱨ ᱮᱱᱟ ᱟᱨᱮ ᱠᱷᱟᱛᱚᱢ ᱮᱱᱟ ᱮᱱᱮᱡ ᱫᱚ᱾ ᱟᱨ ᱚᱱᱟ ᱨᱮᱭᱟᱜ ᱠᱟᱨᱚᱱ ᱫᱚ ᱪᱮᱫ ᱠᱟᱱᱟ? ᱧᱩ᱾ ᱟᱨ ᱚᱱᱠᱟ ᱚᱱᱠᱟᱛᱮ ᱚᱠᱚᱭ ᱫᱚ ᱚᱱᱟ ᱧᱩ ᱦᱮᱣᱟ ᱨᱮ ᱧᱩᱧᱩ ᱨᱮᱜᱮ ᱠᱚ ᱛᱟᱦᱮᱱ ᱠᱟᱱᱟ, ᱫᱤᱱᱟᱹᱢ ᱫᱤᱱᱟᱹᱢ ᱫᱚ ᱛᱟᱭᱚᱢ ᱛᱮ ᱧᱩ ᱨᱮᱜᱮ ᱛᱟᱦᱮᱱ ᱠᱟᱱᱟ ᱠᱚ, ᱚᱠᱚᱭ ᱫᱤᱱᱟᱹᱢ ᱞᱮᱠᱟ ᱠᱚ ᱧᱩᱭᱮᱫ ᱠᱟᱱ, ᱟᱨ ᱩᱱᱠᱩᱣᱟᱜ ᱜᱷᱟᱨᱚᱸᱡᱽ ᱫᱚ ᱵᱮᱨᱵᱟᱫᱚᱜ ᱠᱟᱱᱟ᱾ ᱚᱠᱚᱭ ᱧᱩᱭ ᱦᱚᱲᱮ ᱛᱟᱦᱮᱱ ᱠᱟᱱ ᱠᱷᱟᱡ, ᱩᱱᱤ ᱢᱟ ᱜᱤᱫᱽᱨᱟᱹ ᱯᱤᱫᱽᱨᱟᱹ ᱨᱮᱭᱟᱜ ᱪᱮᱫ ᱤᱧ ᱪᱤᱠᱟ ᱦᱚᱪᱚ ᱠᱚᱣᱟ, ᱵᱟᱹᱧ ᱪᱤᱠᱟ ᱦᱚᱪᱚ ᱠᱚᱣᱟ, ᱚᱱᱟ ᱨᱮᱭᱟᱜ ᱫᱷᱮᱭᱟᱱ ᱢᱟ ᱵᱟᱹᱱᱩᱜ ᱛᱟᱭᱟ᱾ ᱮᱨᱟ ᱦᱚᱯᱚᱱ ᱟᱹᱥᱩᱞ ᱠᱚ ᱨᱮᱭᱟᱜ ᱦᱚᱸ ᱫᱷᱮᱭᱟᱱ ᱵᱟᱹᱱᱩᱜᱼᱟ, ᱟᱨ ᱜᱤᱫᱽᱨᱟᱹ ᱚᱞᱚᱜ ᱯᱟᱲᱦᱟᱜ ᱥᱮᱫ ᱞᱟᱦᱟ ᱦᱚᱪᱚ ᱠᱚ ᱨᱮᱭᱟᱜ ᱦᱚᱸ᱾ ᱦᱮᱸ, ᱵᱚᱞᱮ ᱧᱩᱛᱩᱢ ᱡᱟᱦᱟᱸ ᱞᱮᱠᱟᱛᱮ ᱚᱞ ᱦᱚᱪᱚ ᱟᱠᱟᱫ ᱛᱟᱭᱟ, ᱠᱟᱨᱡᱟ ᱵᱟᱨᱡᱟ ᱠᱟᱛᱮ ᱦᱚᱸ, ᱵᱚᱞᱮ ᱤᱧ ᱢᱟᱧ ᱠᱩᱞᱤ ᱠᱟᱱ ᱜᱮᱪᱚ, ᱜᱤᱫᱽᱨᱟᱹ ᱵᱟᱭ ᱯᱟᱲᱦᱟᱜ ᱠᱟᱱ ᱛᱤᱧᱟᱹ᱾ ᱜᱤᱫᱽᱨᱟᱹ ᱯᱟᱲᱦᱟᱜ ᱦᱚᱪᱚ ᱠᱚ ᱞᱟᱹᱜᱤᱫ ᱫᱚ ᱟᱹᱰᱤ ᱩᱛᱟᱹᱨ ᱜᱤᱫᱽᱨᱟᱹ ᱨᱮ ᱫᱷᱮᱭᱟᱱ ᱫᱚᱦᱚᱣᱟᱜ ᱡᱟᱹᱨᱩᱨᱟᱛ ᱢᱮᱱᱟᱜᱼᱟ᱾ ᱟᱫᱚ ᱚᱱᱟ ᱤᱭᱟᱹᱛᱮ ᱫᱤᱥᱚᱢ ᱯᱮᱲᱟ ᱠᱚ, ᱚᱞᱚᱜ ᱯᱟᱲᱦᱟᱜ ᱵᱚᱱ ᱪᱮᱫ ᱦᱚᱪᱚ ᱠᱷᱟᱱ ᱫᱚ ᱜᱤᱫᱽᱨᱟᱹ ᱫᱚ ᱠᱚᱱᱴᱨᱳᱞ ᱨᱮ ᱫᱚᱦᱚ ᱠᱚᱜᱮ ᱦᱩᱭᱩᱜᱼᱟ, ᱛᱤᱱᱟᱹᱜ ᱠᱟᱹᱴᱤᱡ ᱩᱢᱮᱨ ᱨᱮ᱾ ᱟᱫᱚ ᱛᱷᱚᱲᱟ ᱜᱟᱱ ᱜᱚᱜᱚᱭ ᱰᱟᱴᱟᱣ ᱮᱫᱮ ᱠᱷᱟᱡ ᱜᱤᱫᱽᱨᱟᱹ, ᱛᱚᱵᱮ ᱫᱚ ᱵᱟᱵᱟᱭ ᱢᱮᱱᱟ, "ᱦᱮᱸ, ᱪᱤᱠᱟ ᱞᱟᱹᱜᱤᱫ ᱮᱜᱮᱨᱮᱫ ᱠᱚᱣᱟ?" ᱟᱨ ᱵᱟᱵᱟᱭ ᱰᱟᱱᱴᱟᱣ ᱠᱷᱟᱡ ᱜᱤᱫᱽᱨᱟᱹ, ᱛᱚᱵᱮ ᱫᱚ ᱜᱚᱜᱚ ᱦᱚᱲᱮ ᱨᱟᱸᱜᱟᱜᱼᱟ᱾ ᱦᱮᱸ, ᱱᱚᱜᱼᱚ ᱱᱚᱣᱟ ᱦᱚᱸ ᱟᱵᱚᱣᱟᱜ ᱥᱚᱢᱟᱡᱽ ᱨᱮ ᱧᱮᱞᱚᱜᱚᱜ ᱠᱟᱱᱟ᱾ ᱟᱫᱚ ᱟᱨ ᱚᱱᱟ ᱯᱟᱲᱦᱟᱣ ᱦᱚᱪᱚ ᱠᱚ ᱨᱮᱭᱟᱜ ᱪᱮᱫ ᱞᱮᱠᱟᱛᱮ ᱠᱚ ᱯᱟᱲᱦᱟᱜ ᱠᱟᱱᱟ, ᱪᱮᱫ ᱞᱮᱠᱟ ᱛᱮᱠᱚ ᱯᱟᱲᱦᱟᱣ ᱟᱠᱟᱱᱟ ᱡᱟᱦᱟᱸᱭ, ᱚᱱᱟ ᱠᱚ ᱨᱮᱭᱟᱜ ᱜᱮᱭᱟᱱ ᱵᱟᱝᱛᱮ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ ᱱᱮᱛᱟᱨ ᱜᱤᱫᱽᱨᱟᱹ ᱠᱚ᱾ ᱥᱠᱩᱞ ᱠᱚ ᱠᱳᱞᱮᱫ ᱠᱚᱣᱟ, ᱦᱟᱞᱟᱝᱠᱤ ᱵᱟᱠᱚ ᱮᱢ ᱠᱚ, ᱜᱤᱫᱽᱨᱟᱹ ᱠᱚ ᱯᱟᱲᱦᱟᱜ ᱠᱟᱱᱟ᱾ ᱢᱤᱰᱤᱞ ᱥᱠᱩᱞ ᱦᱟᱹᱵᱤᱡ ᱠᱚ ᱪᱟᱞᱟᱜ ᱠᱟᱱᱟ, ᱵᱟᱹᱦᱩ ᱠᱚ ᱧᱟᱢᱮᱫ ᱠᱚᱣᱟ, ᱵᱚᱥ, ᱠᱷᱟᱛᱚᱢ ᱮᱱᱟ᱾ ᱟᱨ ᱠᱩᱲᱤ ᱜᱤᱫᱽᱨᱟᱹ ᱦᱚᱸᱠᱚ ᱡᱟᱶᱟᱭᱚᱜ ᱠᱟᱱᱟ᱾ ᱮᱠᱟᱞ ᱵᱟ, ᱱᱚᱣᱟ ᱤᱭᱟᱹ ᱨᱮᱭᱟᱜ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱨ ᱱᱚᱜᱼᱚᱭ ᱪᱮᱫ ᱞᱮᱠᱟ ᱱᱩᱠᱩ ᱜᱤᱫᱽᱨᱟᱹ ᱠᱚ ᱦᱟᱨᱟ ᱵᱩᱨᱩᱜᱼᱟ ᱥᱮ ᱠᱚ ᱯᱟᱲᱦᱟᱜ ᱨᱮᱠᱚ ᱞᱟᱦᱟᱜᱼᱟ, ᱱᱚᱣᱟ ᱵᱟᱠᱷᱨᱟ ᱛᱮ ᱟᱹᱰᱤ ᱢᱚᱡᱽ ᱮᱢ ᱞᱟᱹᱭ ᱠᱮᱫᱟ᱾ ᱛᱚᱵᱮ ᱱᱚᱰᱮ ᱦᱟᱸᱜ ᱮᱢ ᱞᱟᱹᱭ ᱠᱮᱫᱟ ᱱᱚᱣᱟ ᱤᱭᱟᱹ ᱚᱠᱟ ᱫᱚ ᱱᱚᱣᱟ ᱦᱟᱺᱰᱤ ᱯᱟᱹᱣᱨᱟᱹ ᱱᱚᱣᱟ ᱠᱚ ᱟᱹᱠᱷᱨᱤᱧ ᱵᱟᱨᱮᱛᱮ᱾ ᱟᱫᱚ ᱯᱟᱹᱦᱤᱞ ᱢᱟ ᱮᱱᱛᱮ ᱚᱱᱮᱢ ᱞᱟᱹᱭ ᱠᱮᱫᱟ ᱵᱚᱞᱮ ᱵᱚᱞ ᱜᱟᱛᱮᱜ ᱠᱚᱦᱚᱸ ᱩᱱᱟᱹᱜ ᱫᱚ ᱵᱟᱝ ᱦᱩᱭᱩᱜ ᱠᱟᱱ ᱛᱟᱦᱮᱱᱟ, ᱟᱹᱰᱤ ᱠᱚᱢ ᱜᱮ ᱦᱩᱭᱩᱜ ᱠᱟᱱ ᱛᱟᱦᱮᱱᱟ᱾ ᱟᱨ ᱛᱚᱵᱮ ᱱᱚᱣᱟ ᱦᱟᱺᱰᱤ ᱯᱟᱹᱣᱨᱟᱹ ᱫᱚ ᱟᱹᱠᱷᱨᱤᱧ ᱫᱚ, ᱱᱚᱣᱟ ᱫᱚ ᱟᱹᱰᱤ ᱥᱮᱫᱟᱭ ᱠᱷᱚᱡ ᱜᱮ ᱢᱮᱱᱟᱜᱼᱟ ᱟᱵᱚ ᱥᱚᱢᱟᱡᱽ ᱨᱮ ᱥᱮ? ᱟᱵᱚ ᱥᱚᱢᱟᱡᱽ ᱨᱮᱫᱚ ᱟᱵᱚ ᱯᱟᱹᱦᱤᱞ ᱫᱚ ᱦᱟᱱᱛᱮ ᱨᱮᱠᱚ ᱟᱹᱠᱷᱨᱤᱧᱮᱫ ᱛᱟᱦᱮᱱᱟ, ᱛᱟᱹᱲᱤ ᱠᱚ, ᱯᱟᱹᱨᱣᱟᱹ ᱠᱚ, ᱦᱟᱺᱰᱤ ᱠᱚ, ᱫᱩᱢᱠᱟᱹ ᱥᱮᱫ ᱴᱩᱠᱩᱡ ᱦᱟᱺᱰᱤ ᱠᱚ ᱫᱚᱠᱟᱱᱮᱢ ᱧᱟᱢᱟ᱾ ᱚᱱᱛᱮ ᱠᱷᱚᱱ ᱜᱮ ᱵᱟᱹᱭ ᱵᱟᱹᱭ ᱛᱮ ᱱᱚᱛᱮ ᱦᱮᱡ ᱤᱫᱤᱭᱮᱱᱟ᱾ ᱟᱫᱚ ᱱᱤᱛᱚᱜ ᱫᱚ ᱢᱮᱞᱟ ᱦᱚᱸ ᱱᱚᱛᱮ ᱡᱟᱹᱥᱛᱤᱭᱮᱱ ᱛᱟᱵᱚᱱᱟ᱾ ᱟᱛᱳ ᱟᱛᱳ ᱢᱮᱞᱟ ᱦᱩᱭᱩᱜ ᱠᱟᱱᱟ, ᱨᱳᱡᱽ ᱫᱤᱱ ᱯᱟᱹᱨᱣᱟᱹ ᱟᱹᱠᱷᱨᱤᱧ ᱪᱟᱞᱟᱜ ᱢᱮ᱾ ᱦᱮᱸ, ᱟᱭᱳ ᱦᱚᱲ ᱫᱚ ᱯᱟᱹᱨᱣᱟᱹ ᱫᱚᱠᱟᱱ ᱟᱨ ᱵᱟᱵᱟ ᱦᱚᱲ ᱫᱚ ᱯᱟᱹᱣᱨᱟᱹ ᱧᱩ᱾ ᱟᱫᱚ ᱚᱱᱟ ᱤᱭᱟᱹᱛᱮ ᱟᱹᱰᱤ ᱩᱛᱟᱹᱨ ᱚᱱᱟ ᱧᱩ ᱛᱮ ᱟᱵᱚᱣᱟᱜ ᱥᱚᱢᱟᱡᱽ ᱨᱮ ᱟᱹᱰᱤ ᱩᱛᱟᱹᱨ ᱜᱷᱚᱴᱱᱟ ᱦᱩᱭᱩᱜ ᱠᱟᱱᱟ᱾ ᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸ ᱠᱚ ᱵᱮᱨᱵᱟᱫᱚᱜ ᱠᱟᱱ ᱛᱟᱵᱚᱱᱟ᱾ ᱦᱮᱸ, ᱚᱱᱠᱟ ᱛᱮᱜᱮ ᱟᱵᱚᱨᱮᱱ ᱠᱩᱲᱤ ᱜᱤᱫᱽᱨᱟᱹ ᱦᱚᱸ ᱤᱭᱟᱹ ᱛᱮ ᱞᱩᱴᱟᱹᱜ ᱠᱟᱱᱟ, ᱱᱚᱣᱟ ᱢᱮᱞᱟ ᱴᱷᱮᱞᱟ ᱪᱟᱞᱛᱮ ᱛᱮ᱾ ᱦᱮᱸ, ᱟᱹᱰᱤ ᱩᱛᱟᱹᱨ ᱚᱱᱠᱟᱱᱟᱜ ᱜᱷᱚᱴᱱᱟ ᱦᱩᱭ ᱪᱩᱠᱟᱹᱣ ᱟᱠᱟᱱᱟ ᱟᱨ ᱦᱩᱭᱩᱜ ᱠᱟᱱ ᱨᱮᱜᱮ ᱛᱟᱦᱮᱱᱟ᱾ ᱟᱫᱚ ᱛᱤᱱ ᱦᱟᱹᱵᱤᱡ ᱱᱚᱣᱟ ᱠᱚ ᱵᱟᱵᱚᱱ ᱵᱚᱱᱫᱟ? ᱟᱫᱚ ᱱᱤᱛᱚᱜ ᱱᱚᱣᱟ ᱤᱴᱟᱹᱦᱟᱹᱨᱤ ᱟᱛᱳ ᱨᱮᱭᱟᱜ ᱚᱠᱟ ᱫᱚ ᱱᱚᱣᱟ ᱫᱮᱵᱤ ᱠᱟᱹᱞᱤ ᱯᱟᱨᱚᱢᱮᱱᱟ, ᱟᱫᱚ ᱠᱟᱹᱞᱤ ᱨᱮ ᱧᱮᱧᱮᱞᱤᱧ ᱪᱟᱞᱟᱣ ᱞᱮᱱᱟ, ᱢᱮᱱᱠᱷᱟᱡ ᱦᱟᱺᱰᱤ ᱯᱟᱹᱣᱨᱟᱹ ᱫᱚᱠᱚ ᱚᱱᱟ ᱢᱮᱞᱟ ᱨᱮᱫᱚ ᱠᱚ ᱵᱚᱱᱫ ᱟᱠᱟᱫ ᱛᱟᱦᱮᱱᱟ᱾ ᱟᱫᱚ ᱚᱱᱠᱟ ᱜᱮ ᱡᱚᱛᱚ ᱦᱚᱲ ᱵᱚᱱ ᱵᱩᱡᱷᱟᱹᱣ ᱞᱮᱠᱷᱟᱡ ᱦᱟᱺᱰᱤ ᱯᱟᱹᱣᱨᱟᱹ ᱫᱚ ᱢᱮᱞᱟ ᱴᱷᱮᱞᱟ ᱨᱮ ᱵᱚᱱᱫ ᱦᱩᱭᱩᱜ ᱡᱟᱹᱨᱩᱲ ᱢᱮᱱᱟᱜᱼᱟ, ᱤᱧ ᱦᱚᱧ ᱢᱮᱱᱫᱟ᱾ ᱟᱨ ᱚᱱᱟ ᱤᱭᱟᱹᱛᱮ ᱤᱴᱟᱹᱦᱟᱹᱨᱤ ᱨᱮᱱ ᱩᱱᱠᱩ ᱠᱞᱟᱵᱽ ᱨᱮᱱ ᱪᱟᱹᱞᱣᱟ ᱠᱚᱦᱚᱸ ᱟᱹᱰᱤ ᱥᱟᱨᱦᱟᱣ ᱠᱮᱫ ᱠᱚᱣᱟᱹᱧ ᱟᱨ ᱱᱤᱛ ᱦᱚᱧ ᱥᱟᱨᱦᱟᱣᱮᱫ ᱠᱚᱣᱟ᱾ ᱟᱫᱚ ᱵᱟ, ᱱᱚᱰᱮ ᱦᱟᱸᱜ ᱟᱫᱷᱟᱱ ᱦᱚᱲ ᱠᱚ ᱦᱟᱸᱜ ᱱᱚᱝᱠᱟ ᱠᱚ ᱢᱮᱱᱫᱟ, ᱵᱚᱞᱮ ᱱᱚᱣᱟ ᱠᱚ ᱦᱟᱺᱰᱤ ᱯᱟᱹᱣᱨᱟᱹ ᱱᱚᱣᱟ ᱫᱚ ᱟᱵᱚᱣᱟᱜ ᱟᱹᱫ ᱦᱤᱞᱟᱹ ᱨᱮᱭᱟᱜ ᱠᱟᱱᱟ, ᱮᱛᱚᱦᱚᱵ ᱠᱟᱱᱟ, ᱟᱵᱚ ᱵᱚᱸᱜᱟ ᱵᱩᱨᱩ ᱡᱤᱱᱤᱥ ᱠᱟᱱᱟ᱾ ᱟᱫᱚ ᱱᱚᱣᱟ ᱠᱚᱫᱚ ᱪᱮᱫᱟᱜ ᱵᱚᱱ ᱵᱚᱱᱫᱟ, ᱱᱚᱝᱠᱟ ᱠᱚ ᱢᱮᱱᱫᱟ ᱟᱫᱷᱟᱱ ᱦᱚᱲ᱾ ᱟᱫᱚ ᱚᱱᱛᱮ ᱚᱱᱟ ᱟᱵᱚ ᱫᱚ ᱚᱱᱟᱧ ᱢᱮᱱᱟᱜ ᱠᱟᱱ ᱜᱮᱭᱟ, ᱟᱵᱚ ᱚᱱᱟ ᱵᱚ ᱠᱟᱨᱟᱢ ᱵᱤᱱᱛᱤ ᱜᱩᱨᱩ ᱠᱚᱠᱚ ᱞᱟᱹᱭ ᱟᱠᱟᱫ ᱵᱚᱱᱟ, ᱯᱤᱞᱪᱩ ᱦᱟᱲᱟᱢ ᱯᱤᱞᱪᱩ ᱵᱩᱰᱷᱤ ᱠᱤᱱ ᱧᱩ ᱞᱮᱫᱟ, ᱚᱱᱟ ᱤᱭᱟᱹᱛᱮ ᱟᱵᱚ ᱦᱚᱸ ᱧᱩ᱾ ᱟᱫᱚ ᱱᱤᱛ ᱢᱟ ᱚᱱᱟ ᱞᱮᱠᱟ ᱢᱟ ᱵᱟᱝ, ᱮᱱᱛᱮ ᱚᱠᱚᱭ ᱵᱟᱯᱞᱟᱭᱮᱫ ᱠᱤᱱᱟᱹ ᱠᱚ, ᱩᱱᱠᱤᱱ ᱠᱚ ᱛᱚᱨ ᱠᱚ ᱧᱩ ᱦᱚᱪᱚ ᱞᱮᱫ ᱠᱤᱱᱟᱹ ᱢᱟᱨᱟᱝ ᱴᱷᱟᱹᱠᱩᱨ ᱡᱤ ᱥᱮ ᱢᱟᱨᱟᱝ ᱵᱩᱨᱩ᱾ ᱟᱫᱚ ᱱᱤᱛᱚᱜ ᱛᱚᱵᱮ ᱱᱤᱛ ᱵᱚᱱ ᱵᱟᱯᱞᱟᱭᱮᱫ ᱠᱚᱣᱟ, ᱩᱱᱠᱤᱱ ᱢᱟ ᱵᱟᱯᱞᱟ ᱠᱤᱱ ᱢᱟ ᱵᱟᱵᱚᱱ ᱧᱩ ᱦᱚᱪᱚᱭᱮᱫ ᱠᱤᱱ, ᱩᱱᱠᱤᱱ ᱜᱮ ᱧᱩ ᱦᱚᱪᱚ ᱠᱤᱱ ᱡᱟᱹᱨᱩᱲ ᱠᱟᱱᱟ᱾ ᱟᱵᱚ ᱫᱚ ᱪᱮᱫᱟᱜ ᱵᱚᱱ ᱧᱩ ᱜᱷᱟᱸᱡᱮᱲ ᱠᱚᱜᱼᱟ? ᱦᱮᱸ, ᱵᱟᱞᱟᱭᱟ ᱡᱚᱦᱟᱨ ᱦᱚᱸ ᱵᱟᱢ ᱡᱩᱛᱩᱜᱼᱟ, ᱵᱟᱞᱟᱭᱟ ᱡᱚᱦᱟᱨ ᱦᱚᱸ ᱵᱟᱢ ᱚᱯᱥᱚᱨᱚᱜᱼᱟ᱾ ᱦᱮᱸ, ᱯᱮᱲᱟ ᱯᱨᱚᱵᱷᱩ ᱨᱮᱭᱟᱜ ᱢᱟᱱ ᱫᱟᱱ ᱦᱚᱸ, ᱢᱟᱱ ᱢᱟᱱᱚᱛ ᱦᱚᱸ ᱪᱟᱵᱟᱜ ᱠᱟᱱ ᱛᱟᱵᱚᱱᱟ ᱵᱟᱹᱭ ᱵᱟᱹᱭ ᱛᱮ, ᱚᱱᱠᱟ ᱧᱮᱞᱚᱜ ᱠᱟᱱᱟ᱾ ᱟᱫᱚ ᱚᱱᱟ ᱤᱭᱟᱹᱛᱮ ᱥᱟᱱᱟᱢ ᱠᱷᱚᱡ ᱟᱨ ᱟᱵᱚᱣᱟᱜ ᱦᱟᱺᱰᱤ ᱠᱟᱱᱟ, ᱯᱩᱡᱟᱹᱭ ᱞᱟᱹᱜᱤᱫ ᱵᱚᱱ ᱦᱟᱺᱰᱤ ᱵᱚᱱ ᱯᱩᱡᱟᱹ ᱟᱠᱟᱫᱟ, ᱟᱪᱪᱷᱟ, ᱪᱚᱰᱚᱨ ᱟᱠᱟᱫᱟ᱾ ᱢᱮᱱᱠᱷᱟᱱ ᱯᱟᱹᱨᱣᱟᱹ ᱟᱫᱚ ᱱᱤᱛᱚᱜ ᱫᱚ ᱥᱚᱨᱚᱥ ᱮᱱᱟ᱾ ᱟᱫᱚ ᱚᱱᱟ ᱨᱮᱭᱟᱜ ᱟᱱᱫᱳᱞᱚᱱ ᱨᱮ, ᱢᱚᱦᱟᱛᱢᱟ ᱜᱟᱱᱫᱷᱤᱭᱟᱜ ᱟᱱᱫᱳᱞᱚᱱ ᱨᱮ ᱟᱵᱚ ᱱᱚᱣᱟ ᱡᱟᱦᱟᱸᱭ ᱥᱮᱬᱟ ᱧᱚᱜ ᱦᱚᱲ, ᱢᱟᱨᱮ ᱧᱚᱜ ᱦᱚᱲ ᱠᱚ ᱧᱮᱞ ᱞᱮᱫᱟ, ᱤᱧ ᱦᱚᱸ ᱵᱟᱹᱧ ᱧᱮᱞ ᱛᱤᱭᱳᱜᱼᱟ, ᱞᱩᱛᱩᱨ ᱛᱮᱜᱤᱧ ᱟᱸᱡᱚᱢ ᱞᱮᱫᱟ᱾ ᱢᱮᱱᱠᱷᱟᱱ ᱩᱱ ᱡᱚᱠᱷᱮᱱ ᱚᱱᱟ ᱵᱳᱣᱟᱲᱤᱡᱳᱨ ᱨᱮᱦᱚᱸ ᱯᱟᱹᱣᱨᱟᱹ ᱵᱷᱟᱹᱴᱤ ᱛᱟᱦᱮᱸ ᱠᱟᱱᱟ, ᱚᱱᱟ ᱯᱟᱹᱣᱨᱟᱹ ᱵᱷᱟᱹᱴᱤ ᱠᱚ ᱡᱮᱨᱮᱫ ᱟᱫ ᱛᱟᱦᱮᱱᱟ᱾ ᱟᱨ ᱯᱨᱚᱛᱮᱠ ᱵᱞᱚᱠ ᱨᱮ ᱱᱚᱣᱟ ᱟᱵᱚᱣᱟᱜ ᱱᱚᱣᱟ ᱵᱚᱞᱮ ᱥᱟᱱᱛᱟᱞ ᱯᱟᱨᱜᱟᱱᱟ ᱨᱮ ᱜᱚᱴᱟ ᱜᱮ ᱵᱞᱚᱠ ᱵᱞᱚᱠ ᱨᱮ ᱤᱭᱟᱹ ᱛᱟᱦᱮᱸ ᱠᱟᱱᱟ, ᱯᱟᱹᱣᱨᱟᱹ ᱵᱷᱟᱹᱴᱤ ᱛᱟᱦᱮᱸ ᱠᱟᱱᱟ, ᱠᱚ ᱡᱮᱨᱮᱫ ᱟᱫ ᱛᱟᱦᱮᱱᱟ ᱚᱱᱟ ᱟᱱᱫᱳᱞᱚᱱ ᱨᱮ᱾ ᱟᱫᱚ ᱚᱱᱟ ᱤᱭᱟᱹᱛᱮ ᱱᱚᱣᱟ ᱫᱚ ᱟᱵᱚ ᱞᱟᱹᱜᱤᱫ ᱯᱟᱹᱣᱨᱟᱹ ᱵᱷᱟᱹᱴᱤ ᱫᱚ ᱚᱠᱚᱭ ᱟᱹᱜᱩ ᱞᱮᱫᱟ? ᱚᱠᱚᱭ ᱫᱚ ᱤᱝᱨᱮᱡᱽ ᱱᱚᱰᱮ ᱠᱚ ᱦᱮᱡ ᱞᱮᱱ, 100 ᱵᱚᱪᱷᱚᱨ ᱠᱚ ᱨᱟᱡᱽ ᱞᱮᱫ ᱛᱟᱦᱮᱸᱫ, ᱩᱱᱠᱩ ᱱᱚᱣᱟ ᱨᱮᱠᱚ ᱯᱷᱟᱸᱥᱟᱣ ᱟᱠᱟᱫ ᱵᱚᱱᱟ᱾ ᱱᱤᱛᱚᱜ ᱫᱚᱠᱚ ᱞᱟᱹᱭ ᱟᱵᱚᱱ ᱠᱟᱱᱟ ᱱᱚᱣᱟ ᱜᱮ ᱟᱵᱚᱣᱟᱜ ᱠᱟᱱᱟ, ᱦᱟᱺᱰᱤ ᱪᱚᱰᱚᱨ ᱜᱮ᱾ ᱟᱫᱚ ᱦᱟᱺᱰᱤ ᱪᱚᱰᱚᱨ ᱠᱟᱱᱟ, ᱢᱮᱱᱠᱷᱟᱱ ᱯᱟᱹᱣᱨᱟᱹ ᱪᱚᱰᱚᱨ ᱵᱟᱝ ᱠᱟᱱᱟ, ᱵᱟᱝ ᱜᱟᱱᱚᱜᱼᱟ᱾ ᱟᱨ ᱡᱚᱵᱚᱨ ᱡᱚᱥᱛᱤ ᱟᱫᱚ ᱱᱤᱛᱚᱜ ᱫᱚ ᱧᱩᱭᱮᱫ ᱛᱮ ᱚᱱᱟ ᱵᱚᱱ ᱪᱚᱰᱚᱨ ᱮᱫᱟ᱾ ᱟᱪᱪᱷᱟ ᱵᱟ, ᱱᱚᱰᱮ ᱦᱟᱸᱜ ᱤᱧ ᱢᱮᱱ ᱠᱮᱭᱟ, ᱟᱫᱷᱟᱱ ᱦᱚᱲ ᱠᱚ ᱢᱮᱱᱫᱟ ᱵᱚᱞᱮ, ᱡᱮᱭᱥᱮ ᱟᱫᱷᱟᱱ ᱦᱚᱲ ᱫᱚᱠᱚ ᱢᱮᱱᱫᱟ ᱵᱚᱞᱮ ᱱᱚᱣᱟ ᱦᱟᱺᱰᱤ ᱯᱟᱹᱣᱨᱟᱹ ᱱᱚᱣᱟ ᱫᱚ ᱟᱵᱚ ᱥᱚᱢᱟᱡᱽ ᱛᱟᱞᱟ ᱨᱮᱭᱟᱜ ᱠᱟᱱᱟ, ᱟᱫᱚ ᱚᱱᱟ ᱤᱭᱟᱹᱛᱮ ᱟᱹᱠᱷᱨᱤᱧ ᱫᱚ ᱵᱟᱵᱚᱱ ᱟᱹᱠᱷᱨᱤᱧᱟ, ᱵᱚᱞᱮ ᱢᱮᱞᱟ ᱴᱷᱮᱞᱟ ᱨᱮᱵᱚᱱ ᱵᱚᱱᱫᱟ, ᱢᱮᱱᱠᱷᱟᱱ ᱥᱚᱢᱟᱡᱽ ᱛᱟᱞᱟ ᱨᱮᱫᱚ ᱵᱚᱱ ᱧᱩᱭ ᱜᱮᱭᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱱᱚᱣᱟ ᱵᱟᱠᱷᱨᱟ ᱛᱮ ᱦᱚᱸ ᱤᱧ ᱫᱚ ᱢᱮᱱᱟ, ᱥᱚᱢᱟᱡᱽ ᱛᱟᱞᱟᱨᱮ ᱧᱩᱭᱟᱜ ᱫᱚ ᱫᱤᱱᱟᱹᱢ ᱦᱤᱞᱳᱜ ᱧᱩ ᱨᱮᱜᱮᱢ ᱛᱟᱦᱮᱱᱟ, ᱚᱱᱟ ᱯᱟᱹᱨᱣᱟᱹ, ᱦᱟᱺᱰᱤ ᱛᱷᱚᱨ ᱵᱟᱝ᱾ ᱯᱟᱹᱨᱣᱟᱹ ᱢᱟ ᱵᱟᱝ ᱜᱟᱱᱚᱜ ᱛᱟᱵᱚᱱᱟ ᱟᱵᱚᱣᱟᱜ ᱥᱚᱢᱟᱡᱽ ᱨᱮ, ᱢᱮᱱᱠᱷᱟᱱ ᱵᱚᱱ ᱜᱟᱱ ᱦᱚᱪᱚ ᱠᱟᱫᱟ ᱱᱤᱛᱚᱝ᱾ ᱱᱚᱣᱟ ᱵᱚᱱ ᱵᱤᱨᱳᱫᱷ ᱞᱮᱫ ᱛᱮ ᱚᱱᱟ ᱵᱚᱱ ᱡᱮᱨᱮᱫ ᱟᱫ ᱛᱟᱦᱮᱱᱟ ᱯᱟᱹᱨᱣᱟᱹ ᱵᱷᱟᱹᱴᱤ᱾ ᱦᱮᱸ᱾ ᱟᱨ ᱱᱤᱛᱚᱜ ᱱᱟᱦᱟᱜ ᱱᱚᱜᱼᱚᱭ ᱥᱚᱢᱟᱡᱽ ᱨᱮᱦᱚᱸ ᱧᱮᱞᱚᱜ ᱠᱟᱱᱟ ᱵᱟ, ᱟᱹᱰᱤ ᱩᱛᱟᱹᱨ ᱱᱤᱛᱚᱜ ᱡᱟᱦᱟᱱᱟᱜ ᱦᱩᱭᱩᱜ ᱠᱟᱱᱟ, ᱢᱮᱛᱟᱜ ᱢᱮ ᱡᱟᱦᱟᱱᱟᱜ ᱟᱵᱚᱣᱟᱜ ᱤᱭᱟᱹ ᱨᱮ, ᱯᱚᱨᱚᱵᱽ ᱨᱮ, ᱯᱚᱨᱵᱟᱥ ᱨᱮ, ᱵᱷᱟᱸᱰᱟᱱ ᱨᱮ, ᱪᱷᱩᱛ ᱨᱮ, ᱪᱷᱟᱹᱴᱭᱟᱹᱨ ᱨᱮ, ᱡᱚᱛᱚ ᱡᱤᱱᱤᱥ ᱨᱮ, ᱥᱮ ᱵᱟᱯᱞᱟ ᱮᱢᱟᱱ ᱠᱚᱨᱮ᱾ ᱟᱫᱚ ᱱᱚᱣᱟ ᱠᱚᱨᱮ ᱜᱮ ᱵᱚᱞᱮ ᱡᱚᱛᱚ ᱨᱮ ᱱᱚᱣᱟ ᱯᱟᱹᱣᱨᱟᱹ ᱨᱮᱭᱟᱜ ᱢᱮᱱᱟᱜᱼᱟ᱾ ᱦᱮᱸ, ᱯᱟᱹᱣᱨᱟᱹ ᱵᱚᱞᱮ ᱨᱮᱭᱟᱜ ᱢᱮᱱᱟᱜᱼᱟ᱾ ᱞᱮᱠᱷᱟ ᱢᱚᱬᱮ ᱦᱚᱲ ᱦᱚᱸ ᱱᱩᱠᱩ ᱡᱩᱫᱤ ᱯᱟᱹᱨᱣᱟᱹ ᱵᱟᱢ ᱮᱢᱟᱭ ᱠᱷᱟᱡ ᱟᱢᱟᱜ ᱵᱟᱯᱞᱟ ᱨᱮ ᱵᱟᱭ ᱥᱩᱨᱩᱜᱼᱟ, ᱵᱷᱟᱸᱰᱟᱱ ᱨᱮ ᱵᱟᱭ ᱥᱩᱨᱩᱜᱼᱟ, ᱥᱮ ᱯᱚᱨᱚᱵᱽ ᱯᱚᱨᱵᱟᱥ ᱨᱮᱦᱚᱸ ᱵᱟᱭ ᱦᱤᱨᱤᱧᱟ᱾ ᱟᱫᱚ ᱱᱚᱣᱟ ᱨᱮ ᱪᱮᱫ ᱞᱮᱠᱟ ᱵᱚᱞᱮ ᱱᱚᱣᱟ ᱯᱟᱹᱨᱣᱟᱹ ᱪᱟᱵᱟ ᱞᱮᱱᱠᱷᱟᱡ ᱱᱚᱣᱟ ᱥᱟᱱᱛᱟᱲ ᱥᱚᱢᱟᱡᱽ ᱜᱮ ᱪᱟᱵᱟᱜᱼᱟ ᱥᱮ ᱪᱮᱫ ᱞᱮᱠᱟ? ᱟᱫᱚ ᱪᱤᱠᱟᱹᱛᱮ ᱪᱟᱵᱟᱜᱼᱟ ᱥᱟᱱᱛᱟᱲ ᱥᱚᱢᱟᱡᱽ? ᱱᱤᱛᱚᱜ ᱥᱟᱱᱛᱟᱲ ᱥᱚᱢᱟᱡᱽ ᱰᱟᱢᱟᱰᱳᱞ ᱟᱠᱟᱱ ᱨᱮᱭᱟᱜ ᱢᱟᱱᱮ ᱫᱚ ᱮᱠᱮᱱ ᱯᱟᱹᱨᱣᱟᱹ ᱠᱟᱱᱟ ᱤᱧᱟᱹᱜ ᱧᱮᱞ ᱨᱮᱫᱚ᱾ ᱡᱮᱞᱮᱠᱟ ᱟᱵᱚᱨᱮᱱ ᱞᱟᱦᱟ ᱠᱚ ᱜᱚᱲᱚᱢᱵᱟ ᱫᱟᱫᱟ ᱛᱟᱠᱚ ᱵᱟᱧᱪᱟᱣ ᱟᱹᱜᱩ ᱟᱠᱟᱫ ᱠᱚ ᱱᱚᱣᱟ ᱦᱟᱺᱰᱤ ᱠᱚ ᱧᱩᱭᱮᱫ ᱛᱟᱦᱮᱱᱟ, ᱯᱟᱹᱨᱣᱟᱹ ᱫᱚ ᱵᱟᱝ᱾ ᱦᱟᱺᱰᱤ ᱠᱚ ᱫᱚᱦᱚᱭᱮᱫ ᱛᱟᱦᱮᱱᱟ, ᱦᱟᱯᱛᱟ ᱨᱮᱠᱚ ᱧᱩᱭᱮᱫ ᱛᱟᱦᱮᱱᱟ, ᱚᱱᱟ ᱴᱷᱤᱠ ᱜᱮᱭᱟ᱾ ᱟᱨ ᱠᱚ ᱠᱟᱹᱢᱤᱭᱮᱫ ᱛᱟᱦᱮᱱᱟ᱾ ᱟᱨ ᱩᱱ ᱡᱚᱠᱷᱮᱱ ᱢᱟ ᱥᱚᱨᱠᱟᱨ ᱪᱮᱫ ᱦᱚᱸ ᱵᱟᱭ ᱪᱤᱠᱟᱹᱣ ᱟᱠᱟᱫ ᱛᱟᱦᱮᱱᱟ᱾ ᱟᱨ ᱩᱱ ᱡᱚᱠᱷᱮᱡ ᱵᱟᱸᱫᱷ ᱯᱩᱠᱷᱨᱤ ᱮᱠᱮᱱ ᱦᱟᱺᱰᱤ ᱠᱚ ᱧᱩᱭᱮᱫ ᱛᱟᱦᱮᱱᱟ ᱟᱨ ᱫᱚᱦᱚᱭᱮᱫ ᱛᱟᱦᱮᱱᱟ ᱟᱨ ᱠᱚ ᱧᱩᱭᱮᱫ ᱛᱟᱦᱮᱱᱟ, ᱠᱚ ᱠᱟᱨᱦᱟᱭᱮᱫ ᱛᱟᱦᱮᱱᱟ, ᱠᱟᱨᱦᱟ ᱛᱮᱠᱚ ᱵᱟᱸᱫᱷ ᱯᱩᱠᱷᱨᱤ ᱠᱟᱫᱟ᱾ ᱟᱵᱚ ᱠᱚᱣᱟᱜ ᱯᱩᱠᱷᱨᱤ, ᱚᱱᱟ ᱫᱚ ᱪᱮᱫ ᱥᱚᱨᱠᱟᱨᱮ ᱯᱩᱠᱷᱨᱤ ᱟᱠᱟᱫ ᱵᱚᱱᱟ ᱛᱟᱦᱮᱸᱫ? ᱚᱱᱟ ᱢᱟ ᱜᱚᱲᱚᱢᱵᱟ ᱛᱟᱠᱚ ᱠᱚ ᱟᱵᱚ ᱠᱟᱨᱦᱟ ᱠᱟᱛᱮ ᱠᱚ ᱯᱩᱠᱷᱨᱤ ᱟᱠᱟᱫ ᱵᱚᱱ ᱛᱟᱦᱮᱸᱫ, ᱵᱟᱸᱫᱷ ᱟᱠᱟᱫ ᱵᱚᱱ ᱛᱟᱦᱮᱸᱫ᱾ ᱟᱨ ᱚᱱᱟ ᱫᱚᱵᱚᱱ ᱯᱟᱴᱟᱜ ᱠᱟᱱ ᱛᱟᱦᱮᱸᱫ ᱱᱤᱛ ᱦᱚᱸ᱾ ᱟᱫᱚ ᱱᱚᱜᱼᱚᱭ ᱱᱤᱛᱚᱜ ᱥᱚᱨᱠᱟᱨᱮ ᱜᱚᱲᱚ ᱠᱮᱫ ᱠᱷᱟᱱ ᱱᱤᱛ ᱵᱚᱱ ᱞᱟ ᱦᱚᱪᱚ ᱠᱮᱫᱟ ᱟᱨᱦᱚᱸ ᱚᱱᱟᱜᱮ᱾ ᱟᱫᱚ ᱛᱚᱵᱮ ᱱᱚᱜᱼᱚᱭ ᱟᱹᱰᱤ ᱩᱛᱟᱹᱨ ᱱᱟᱦᱟᱜ ᱞᱟᱝ ᱪᱟᱨᱪᱟ ᱠᱮᱫᱟ ᱱᱚᱣᱟ ᱦᱟᱺᱰᱤ ᱯᱟᱹᱣᱨᱟᱹ ᱵᱤᱥᱚᱭ ᱛᱮ, ᱥᱮ ᱱᱚᱣᱟ ᱵᱚᱞ ᱜᱟᱛᱮᱜ ᱠᱚ, ᱢᱮᱞᱟ ᱴᱷᱮᱞᱟ, ᱥᱮ ᱱᱚᱣᱟ ᱠᱚ ᱵᱟᱠᱷᱨᱟ ᱛᱮᱦᱚᱸ ᱱᱚᱜᱼᱚᱭ ᱞᱟᱝ ᱪᱟᱨᱪᱟ ᱤᱫᱤ ᱠᱮᱫᱟ᱾ ᱟᱫᱚ ᱱᱚᱜᱼᱚᱭ ᱱᱟᱦᱟᱜ ᱟᱹᱰᱤ ᱟᱸᱴ ᱡᱤᱞᱤᱧᱚᱜ ᱠᱟᱱᱟ, ᱟᱫᱚ ᱟᱹᱰᱤ ᱡᱤᱞᱤᱧ ᱫᱚ ᱵᱟᱞᱟᱝ ᱪᱟᱨᱪᱟᱭᱟ, ᱪᱮᱫᱟᱜ ᱮᱱᱛᱮᱫ ᱱᱟᱦᱟᱜ ᱦᱚᱲ ᱦᱚᱸ ᱟᱹᱰᱤ ᱡᱤᱞᱤᱧ ᱱᱟᱦᱟᱜ ᱵᱟᱠᱚ ᱠᱩᱥᱤᱭᱟᱜᱼᱟ, ᱟᱹᱰᱤ ᱡᱤᱞᱤᱧ ᱧᱮᱞ ᱦᱚᱸ ᱥᱚᱢᱚᱭ ᱱᱟᱦᱟᱜ ᱩᱱᱟᱹᱜ ᱵᱟᱠᱚ ᱧᱟᱢᱟ᱾ ᱤᱧᱟᱹᱜ ᱵᱤᱥᱣᱟᱹᱥ ᱱᱚᱣᱟ ᱢᱮᱱᱟᱜᱼᱟ, ᱛᱤᱱ ᱦᱟᱹᱵᱤᱡ ᱟᱵᱚᱣᱟᱜ ᱥᱚᱢᱟᱡᱽ ᱨᱮ ᱦᱟᱺᱰᱤ ᱫᱚ ᱵᱚᱱ ᱧᱩᱭᱟ ᱥᱮᱵᱚᱱ ᱯᱚᱨᱚᱵᱽ ᱯᱚᱨᱵᱟᱥ ᱵᱚᱱ ᱫᱚᱦᱚᱭᱟ, ᱪᱚᱰᱚᱨ ᱟᱵᱚᱱ, ᱚᱱᱟ ᱫᱚ ᱴᱷᱤᱠ ᱜᱮᱭᱟ᱾ ᱢᱮᱱᱠᱷᱟᱱ ᱚᱠᱟ ᱫᱚ ᱰᱮᱞᱤ ᱧᱩᱜ ᱠᱟᱱ, ᱦᱟᱺᱰᱤ ᱯᱟᱹᱣᱨᱟᱹ ᱧᱩ ᱨᱮᱜᱮ ᱵᱚᱱ ᱛᱟᱦᱮᱱ ᱠᱷᱟᱡ, ᱚᱠᱚᱭ ᱠᱚ ᱦᱟᱺᱰᱤ ᱠᱚ ᱧᱩᱭᱮᱫᱟ, ᱯᱟᱹᱣᱨᱟᱹ ᱧᱩ ᱨᱮᱜᱮ ᱠᱚ ᱛᱟᱦᱮᱱ ᱠᱟᱱᱟ, ᱩᱱᱠᱩ ᱫᱚ ᱛᱷᱚᱲᱟ ᱜᱟᱱ ᱨᱩᱣᱟᱹ ᱦᱟᱹᱥᱩ ᱞᱮᱱ ᱠᱷᱟᱡ, ᱟᱡ ᱵᱟᱹᱦᱩᱭ ᱨᱩᱣᱟᱹ ᱞᱮᱱ ᱠᱷᱟᱡ, ᱛᱚᱵᱮ ᱫᱮᱱ ᱞᱟᱝ ᱟᱹᱠᱷᱨᱤᱧᱟ ᱡᱟᱭᱜᱟ, ᱱᱮᱛᱟᱨ ᱫᱚ ᱡᱟᱭᱜᱟ ᱟᱹᱠᱷᱨᱤᱧ ᱨᱮᱵᱚᱱ ᱤᱭᱟᱹᱣ ᱠᱟᱱᱟ᱾ ᱡᱚᱵᱠᱤ ᱟᱵᱚ ᱱᱚᱰᱮ ᱥᱚᱨᱠᱟᱨᱮ ᱚᱞ ᱦᱚᱴᱚ ᱟᱠᱟᱫ ᱵᱚᱱᱟ, ᱱᱚᱰᱮᱱᱟᱜ ᱡᱟᱭᱜᱟ ᱡᱚᱢᱤ ᱫᱚ ᱵᱟᱝ ᱟᱹᱠᱷᱨᱤᱧᱚᱜᱼᱟ᱾ ᱟᱫᱚ ᱚᱱᱟ ᱤᱭᱟᱹ ᱛᱮᱜᱮ ᱢᱤᱫᱴᱮᱡ ᱥᱮᱨᱮᱧ ᱦᱚᱧ ᱫᱤᱥᱟᱹ ᱠᱮᱫᱟ᱾ ᱟᱫᱚ ᱛᱚᱵᱮ ᱢᱤᱫᱴᱮᱡ ᱤᱧ ᱥᱮᱨᱮᱧ ᱮᱫᱟ᱾ ᱦᱚᱲ ᱫᱚᱠᱚ ᱢᱮᱱᱟ ᱥᱟᱱᱛᱟᱞ ᱯᱟᱨᱜᱟᱱᱟ ᱡᱩᱢᱤ ᱡᱟᱭᱜᱟ ᱫᱚ ᱵᱟᱝ ᱟᱹᱠᱷᱨᱤᱧᱚᱜ᱾ ᱦᱚᱲ ᱫᱚᱠᱚ ᱢᱮᱱᱟ ᱥᱟᱱᱛᱟᱞ ᱯᱟᱨᱜᱟᱱᱟ ᱡᱩᱢᱤ ᱡᱟᱭᱜᱟ ᱫᱚ ᱵᱟᱝ ᱟᱹᱠᱷᱨᱤᱧᱚᱜ᱾ ᱛᱚᱠᱚᱨᱛᱟ ᱯᱮ ᱵᱟᱵᱟ ᱦᱩᱴ ᱥᱟᱦᱮᱵ ᱠᱷᱩᱸᱴ ᱥᱟᱢᱟ ᱵᱟᱸᱫᱤ, ᱛᱚᱠᱚᱨᱛᱟ ᱯᱮ ᱵᱟᱵᱟ ᱡᱟᱜᱟ ᱡᱩᱢᱤ᱾ ᱛᱚᱠᱚᱨᱛᱟ ᱯᱮ ᱵᱟᱵᱟ ᱦᱩᱴ ᱥᱟᱦᱮᱵ ᱠᱷᱩᱸᱴ ᱡᱟᱢᱟ ᱵᱟᱸᱫᱤ, ᱚᱠᱚᱨᱛᱟ ᱯᱮ ᱵᱟᱵᱟ ᱡᱟᱜᱟ ᱡᱩᱢᱤ᱾ ᱟᱫᱚ ᱱᱤᱛᱚᱜ ᱢᱟ ᱡᱟᱜᱟ ᱡᱩᱢᱤ ᱢᱟ ᱚᱱᱟ ᱵᱟᱝ ᱟᱹᱠᱷᱨᱤᱧᱚᱜᱼᱟ, ᱟᱨ ᱱᱤᱛᱚᱜ ᱫᱚ ᱟᱹᱠᱷᱨᱤᱧ ᱨᱮᱵᱚᱱ ᱞᱟᱜᱟᱣ ᱠᱟᱱᱟ ᱟᱵᱚ ᱫᱚ᱾ ᱟᱨ ᱟᱵᱚ ᱫᱚ ᱚᱱᱛᱮ ᱜᱮᱠᱚ ᱥᱤᱫᱷᱟᱹᱣ ᱠᱟᱜ ᱵᱚᱱᱟ, ᱮᱴᱟᱜ ᱠᱚᱣᱟᱜ ᱯᱷᱟᱭᱫᱟ ᱠᱚ ᱩᱴᱷᱟᱹᱣ ᱮᱫᱟ, ᱦᱟᱛᱟᱣᱮᱫ ᱛᱟᱵᱚᱱᱟ ᱠᱚ ᱠᱚᱢ ᱫᱟᱢ ᱛᱮ, ᱟᱨ ᱵᱚᱱ ᱮᱢᱟ ᱠᱚ ᱠᱟᱱᱟ᱾ ᱟᱪᱪᱷᱟ ᱵᱟ, ᱱᱚᱣᱟ ᱪᱮᱫ, ᱱᱚᱣᱟ ᱮᱢ ᱢᱮᱱ ᱦᱚᱪᱚᱭᱮᱫᱟ, ᱱᱚᱣᱟ ᱦᱟᱺᱰᱤ, ᱱᱚᱣᱟ ᱯᱟᱹᱣᱨᱟᱹ ᱠᱟᱱ ᱜᱮᱭᱟ ᱵᱚᱞᱮ, ᱱᱚᱣᱟ ᱡᱟᱭᱜᱟ ᱟᱹᱠᱷᱨᱤᱧᱚᱜ ᱨᱮᱭᱟᱜ ᱤᱭᱟᱹ ᱫᱚ? ᱮᱠᱫᱚᱢ ᱚᱱᱟ ᱠᱟᱱᱟ᱾ ᱟᱨ ᱢᱩᱞ ᱠᱟᱨᱚᱱ ᱫᱚ ᱚᱱᱟ ᱠᱟᱱᱟ? ᱢᱩᱞ ᱠᱟᱨᱚᱱ ᱚᱱᱟ ᱠᱟᱱᱟ᱾ ᱟᱨ ᱰᱷᱮᱨ ᱛᱮ ᱦᱟᱺᱰᱤ ᱧᱩ ᱛᱮ ᱱᱤᱛᱚᱜ ᱟᱵᱚ ᱦᱚᱲ ᱦᱚᱯᱚᱱ ᱜᱮ ᱡᱟᱹᱥᱛᱤ ᱠᱚ ᱜᱚᱡᱚᱜ ᱠᱟᱱᱟ ᱦᱟᱺᱰᱤ ᱧᱩ ᱛᱮ᱾ ᱦᱮᱸ, ᱛᱚᱵᱮ ᱢᱟ ᱟᱹᱰᱤ ᱰᱷᱮᱨ ᱱᱚᱜᱼᱚᱭ ᱞᱟᱝ ᱤᱭᱟᱹ ᱠᱮᱫᱟ᱾ ᱟᱫᱚ ᱢᱩᱪᱟᱹᱫ ᱨᱮ ᱱᱟᱦᱟᱜ ᱱᱚᱣᱟᱧ ᱠᱩᱞᱤ ᱢᱮᱭᱟ, ᱵᱚᱞᱮ ᱱᱚᱣᱟ ᱞᱟᱹᱭ ᱢᱮ, ᱱᱤᱛᱚᱜ ᱢᱟ ᱟᱹᱰᱤ ᱩᱛᱟᱹᱨ ᱦᱚᱲ ᱦᱟᱸᱜ ᱠᱚ ᱢᱮᱱᱫᱟ ᱱᱚᱣᱟ, ᱦᱟᱞᱟᱝᱠᱤ ᱢᱮᱱ ᱫᱚᱠᱚ ᱢᱮᱱᱮᱫ ᱠᱟᱱ ᱜᱮᱭᱟ ᱱᱚᱣᱟ ᱦᱟᱺᱰᱤ ᱯᱟᱹᱣᱨᱟᱹ ᱫᱚ ᱵᱟᱹᱲᱤᱡ ᱫᱚ ᱵᱟᱹᱲᱤᱡ ᱜᱮᱭᱟ, ᱢᱮᱱᱠᱷᱟᱱ ᱡᱟᱦᱟᱱ ᱦᱚᱲ ᱱᱚᱝᱠᱟ ᱠᱚ ᱢᱮᱱᱫᱟ ᱵᱚᱞᱮ ᱱᱚᱣᱟ ᱫᱚ ᱵᱟᱝ ᱵᱚᱱᱫᱚᱜᱼᱟ᱾ ᱟᱫᱚ ᱱᱚᱣᱟ ᱨᱮ ᱟᱢ ᱪᱮᱫ ᱮᱢ ᱢᱮᱱ ᱠᱮᱭᱟ, ᱱᱚᱣᱟ ᱵᱚᱱᱫ ᱦᱩᱭ ᱫᱟᱲᱮᱭᱟᱜᱼᱟ ᱥᱮ ᱵᱟᱝ ᱵᱚᱱᱫ ᱦᱩᱭ ᱫᱟᱲᱮᱭᱟᱜᱼᱟ? ᱟᱫᱚ ᱱᱚᱣᱟ ᱨᱮᱦᱚᱸ ᱵᱚᱱᱫ ᱞᱟᱹᱜᱤᱫ ᱫᱚ ᱵᱚᱱᱫ ᱠᱷᱟᱡ ᱵᱚᱱᱫ ᱫᱟᱲᱮᱭᱟᱜᱼᱟ ᱠᱚ, ᱟᱨ ᱵᱟᱠᱷᱟᱡ ᱵᱟᱝ᱾ ᱮᱱᱛᱮ ᱱᱤᱛᱚᱜ ᱚᱱᱮ ᱵᱚ ᱢᱮᱱᱫᱟ, ᱱᱚᱣᱟ ᱨᱮᱦᱚᱸ ᱟᱹᱰᱤ ᱩᱛᱟᱹᱨ ᱦᱚᱲ ᱠᱚ ᱟᱹᱥᱩᱞᱚᱜ ᱠᱟᱱᱟ᱾ ᱚᱱᱟ ᱜᱮᱛᱚ ᱵᱚ ᱢᱮᱱᱫᱟ ᱟᱹᱰᱤ ᱩᱛᱟᱹᱨ ᱟᱹᱥᱩᱞ, ᱟᱨ ᱟᱹᱰᱤ ᱩᱛᱟᱹᱨ ᱵᱚᱱ ᱵᱮᱨᱵᱟᱫᱚᱜ ᱠᱟᱱᱟ ᱚᱱᱟ ᱠᱷᱚᱱ ᱡᱟᱹᱥᱛᱤ᱾ ᱛᱤᱱᱟᱹᱜ ᱠᱚ ᱟᱹᱥᱩᱞᱚᱜ ᱠᱟᱱᱟ, ᱚᱱᱟ ᱠᱷᱚᱱ ᱡᱟᱹᱥᱛᱤ ᱵᱚᱱ ᱵᱮᱨᱵᱟᱫᱚᱜ ᱠᱟᱱᱟ᱾ ᱵᱩᱡᱷᱟᱹᱣ ᱞᱮᱠᱷᱟᱡ ᱵᱚᱱ, ᱟᱨ ᱛᱤᱱ ᱦᱟᱹᱵᱤᱡ ᱟᱵᱚᱣᱟᱜ ᱥᱟᱱᱛᱟᱞ ᱥᱚᱢᱟᱡᱽ ᱨᱮ ᱚᱱᱟ ᱯᱟᱹᱣᱨᱟᱹ ᱧᱩ ᱨᱮᱜᱮ ᱵᱚᱱ ᱛᱟᱦᱮᱱᱟ, ᱩᱱ ᱦᱟᱹᱵᱤᱡ ᱫᱚ ᱟᱵᱚᱣᱟᱜ ᱵᱤᱠᱟᱥ ᱫᱚ ᱚᱱᱟ ᱯᱟᱹᱣᱨᱟᱹ ᱵᱚᱛᱚᱨ ᱜᱮ ᱵᱷᱚᱨᱟᱣ ᱪᱟᱵᱟᱜᱼᱟ᱾ ᱤᱧᱟᱹᱜ ᱯᱟᱹᱛᱭᱟᱹᱣ ᱚᱱᱟ ᱢᱮᱱᱟᱜᱼᱟ᱾ ᱟᱫᱚ ᱡᱟᱦᱟᱸᱭ ᱫᱚ ᱡᱟᱦᱟᱸ ᱞᱮᱠᱟᱭ ᱯᱟᱹᱛᱭᱟᱹᱜᱼᱟ, ᱚᱠᱚᱭ ᱚᱱᱠᱟᱭ ᱨᱚᱲᱟ, ᱚᱠᱟᱴᱟᱜ ᱨᱮ ᱯᱟᱹᱛᱭᱟᱹᱣ ᱠᱟᱱᱟ, ᱦᱟᱺᱰᱤ ᱧᱩ ᱨᱮ ᱯᱟᱹᱛᱭᱟᱹᱣ ᱠᱟᱱᱟ, ᱩᱱᱤ ᱫᱚ ᱟᱵᱚᱣᱟᱜ ᱠᱟᱱᱟ, ᱟᱵᱚᱣᱟᱜ ᱨᱮᱜᱮ ᱢᱟ ᱛᱟᱦᱮᱱ ᱢᱮ᱾ ᱟᱨ ᱤᱧ ᱫᱚᱧ ᱢᱮᱱᱟ, ᱫᱤᱥᱚᱢ ᱵᱚᱭᱦᱟ ᱠᱚ ᱢᱮᱛᱟ, ᱱᱚᱣᱟ ᱦᱟᱺᱰᱤ ᱠᱷᱚᱡ ᱵᱚᱱ ᱥᱟᱦᱟ ᱞᱮᱱᱠᱷᱟᱡ ᱟᱵᱚ ᱟᱹᱰᱤ ᱩᱥᱟᱹᱨᱟ ᱵᱚᱱ ᱞᱟᱦᱟᱜᱼᱟ᱾ ᱤᱧᱟᱹᱜ ᱵᱤᱥᱣᱟᱹᱥ ᱚᱱᱟ ᱢᱮᱱᱟᱜᱼᱟ᱾ ᱟᱫᱚ ᱯᱟᱹᱛᱭᱟᱹᱣᱟᱜ ᱦᱚᱲ ᱫᱚᱠᱚ ᱯᱟᱹᱛᱭᱟᱹᱣᱟᱜ ᱠᱟᱱᱟ, ᱵᱟᱝ ᱯᱟᱹᱛᱭᱟᱹᱣᱟᱜ ᱦᱚᱲ ᱫᱚ ᱵᱟᱠᱚ ᱯᱟᱹᱛᱭᱟᱹᱣᱟᱜ ᱠᱟᱱᱟ᱾ ᱟᱨ ᱚᱠᱚᱭ ᱠᱚ ᱯᱟᱹᱛᱭᱟᱹᱣᱟᱜ ᱠᱟᱱᱟ, ᱩᱱᱠᱩ ᱢᱤᱫ ᱵᱟᱨ ᱯᱮ ᱵᱚᱪᱷᱚᱨ ᱛᱮᱜᱮ ᱩᱱᱠᱩ ᱨᱮᱸᱜᱮᱡ ᱨᱮᱸᱜᱮᱡ ᱦᱚᱲ ᱠᱚ, ᱱᱟᱪᱟᱨ ᱦᱚᱲ ᱠᱚ ᱥᱩᱫᱷᱟᱹᱨ ᱠᱟᱱᱛᱮ ᱩᱱᱠᱩ ᱡᱚᱢ ᱱᱤᱛᱚᱜ ᱠᱚ ᱧᱟᱢ ᱮᱫᱟ᱾ ᱟᱨ ᱚᱠᱚᱭ ᱚᱱᱟ ᱨᱮᱜᱮ ᱢᱮᱱᱟᱜ ᱠᱚᱣᱟ, ᱩᱱᱠᱩ ᱫᱚ ᱟᱨ ᱠᱚ ᱵᱷᱤᱛᱤᱨ ᱛᱮᱠᱚ ᱵᱚᱞᱚ ᱪᱟᱞᱟᱜ ᱠᱟᱱᱟ᱾ ᱟᱪᱪᱷᱟ, ᱱᱚᱜᱼᱚ ᱱᱚᱝᱠᱟ ᱱᱚᱜᱼᱚᱭ ᱫᱤᱥᱚᱢ ᱨᱮ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱵᱟᱵᱟ ᱱᱚᱣᱟ ᱠᱚ ᱠᱟᱛᱷᱟᱭ ᱞᱟᱹᱭ ᱠᱮᱫ᱾ ᱱᱚᱜᱼᱚᱭ ᱟᱞᱟᱝ ᱠᱤ ᱱᱩᱭ ᱵᱟᱵᱟ ᱥᱟᱶ ᱟᱭᱢᱟ ᱫᱚ ᱵᱷᱤᱰᱤᱭᱳᱧ ᱵᱮᱱᱟᱣ ᱪᱩᱠᱟᱹᱣ ᱠᱟᱫᱟ, ᱱᱩᱭᱟᱜ ᱠᱟᱛᱷᱟ ᱦᱚᱸᱯᱮ ᱟᱸᱡᱚᱢ ᱵᱟᱲᱟᱣ ᱠᱟᱫᱟ᱾ ᱟᱨ ᱱᱚᱜᱼᱚᱭ ᱟᱭᱢᱟ ᱫᱤᱱ ᱵᱟᱫ ᱱᱤᱭᱟᱹ ᱫᱚᱢ ᱫᱚ ᱱᱟᱦᱟᱜ ᱱᱩᱭ ᱱᱚᱰᱮ ᱵᱷᱤᱰᱤᱭᱳ ᱨᱮᱧ ᱟᱹᱜᱩ ᱠᱟᱫᱮᱭᱟ᱾ ᱟᱨ ᱱᱚᱜᱼᱚᱭ ᱱᱤᱱᱟᱹᱜ ᱠᱟᱛᱷᱟ ᱞᱤᱧ ᱜᱟᱞᱢᱟᱨᱟᱣ ᱠᱮᱫᱟ, ᱱᱚᱣᱟ ᱠᱚ ᱵᱤᱥᱚᱭ ᱨᱮ ᱟᱹᱰᱤ ᱱᱚᱝᱠᱟᱱᱟᱜ ᱠᱟᱛᱷᱟᱭ ᱞᱟᱹᱭ ᱠᱮᱫᱟ᱾ ᱟᱫᱚ ᱛᱤᱦᱤᱧ ᱫᱚ ᱱᱟᱦᱟᱜ ᱱᱚᱜᱼᱚᱭ ᱱᱟᱣᱟ ᱵᱚᱪᱷᱚᱨ ᱠᱟᱱᱟ, ᱭᱟᱱᱤ 1 ᱡᱟᱱᱩᱣᱟᱨᱤ, ᱛᱤᱦᱤᱧ ᱠᱷᱚᱡ ᱱᱚᱣᱟ ᱱᱟᱣᱟ ᱥᱟᱞ 2026 ᱮᱦᱚᱵᱚᱜ ᱠᱟᱱᱟ᱾ ᱟᱫᱚ ᱱᱚᱜᱼᱚᱭ ᱛᱤᱦᱤᱧ ᱜᱮ ᱱᱚᱣᱟ ᱱᱩᱭ ᱥᱚᱸᱜᱮ ᱱᱚᱜᱼᱚᱭ ᱧᱟᱯᱟᱢᱚᱜ ᱤᱧ ᱦᱮᱡ ᱠᱟᱱᱟ᱾ ᱟᱨ ᱱᱚᱣᱟ ᱵᱟᱨᱮᱛᱮ, ᱚᱱᱟ ᱵᱟᱠᱷᱨᱟ ᱛᱮᱦᱚᱸ, ᱱᱚᱣᱟ 1 ᱡᱟᱱᱩᱣᱟᱨᱤ ᱱᱟᱣᱟ ᱥᱟᱞ ᱵᱟᱠᱷᱨᱟ ᱛᱮᱦᱚᱸ ᱱᱟᱦᱟᱜ ᱚᱱᱟ ᱞᱤᱧ ᱜᱟᱞᱢᱟᱨᱟᱣ ᱠᱮᱫᱟ᱾ ᱟᱨ ᱥᱟᱶ ᱥᱟᱶᱛᱮ ᱱᱚᱣᱟ ᱦᱟᱺᱰᱤ ᱯᱟᱹᱣᱨᱟᱹ ᱤᱫᱤ ᱠᱟᱛᱮ ᱥᱮ ᱢᱮᱞᱟ ᱴᱷᱮᱞᱟ ᱤᱫᱤ ᱠᱟᱛᱮ ᱦᱚᱸ᱾ ᱟᱫᱚ ᱱᱚᱣᱟ ᱠᱚ ᱵᱟᱠᱷᱨᱟ ᱛᱮ ᱟᱯᱮ ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱱᱩᱭᱟᱜ ᱠᱟᱛᱷᱟ ᱟᱸᱡᱚᱢ ᱠᱟᱛᱮ, ᱵᱤᱪᱟᱹᱨ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱟᱯᱮᱭᱟᱜ ᱢᱚᱛᱟᱢᱚᱛ ᱦᱚᱸ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱷᱤᱰᱤᱭᱳ ᱫᱚ ᱟᱹᱰᱤ ᱡᱤᱞᱤᱧᱚᱜ ᱠᱟᱱᱟ, ᱚᱱᱟ ᱤᱭᱟᱹᱛᱮ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱟᱨ ᱢᱟ ᱛᱮᱦᱮᱧ ᱫᱚ ᱱᱤᱱᱟᱹᱜ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱟᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱟᱦᱟᱜ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱥᱮ ᱟᱵᱚ ᱥᱚᱢᱟᱡᱽ ᱨᱮᱭᱟᱜ ᱤᱫᱤ ᱠᱟᱛᱮ ᱚᱠᱟ ᱥᱮᱫ ᱵᱚᱱ ᱞᱟᱦᱟᱜᱼᱟ ᱥᱮ ᱪᱮᱫ ᱞᱮᱠᱟ ᱠᱟᱱ ᱛᱟᱵᱚᱱᱟ ᱟᱵᱚᱣᱟᱜ ᱥᱚᱢᱟᱡᱽ, ᱟᱹᱨᱤᱪᱟᱹᱞᱤ ᱠᱚ, ᱱᱚᱣᱟ ᱠᱚ ᱵᱟᱠᱷᱨᱟ ᱛᱮ ᱦᱟᱸᱜ ᱟᱨᱦᱚᱸ ᱟᱹᱰᱤ ᱩᱥᱟᱹᱨᱟ ᱵᱷᱤᱰᱤᱭᱳ ᱞᱤᱧ ᱟᱹᱜᱩᱭ ᱟᱹᱜᱩᱭᱟ ᱟᱯᱮ ᱠᱚ ᱥᱟᱢᱟᱝ ᱨᱮ᱾ ᱢᱟ ᱛᱮᱦᱮᱧ ᱫᱚ ᱤᱱᱟᱹᱜ ᱜᱮ᱾ ᱢᱟ ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ᱾